ᱜᱮ᱾ ᱛᱚ ᱱᱚᱰᱮ ᱵᱟᱨᱭᱟ ᱪᱟᱭᱱᱟ ᱫᱤᱥᱚᱢ ᱨᱮᱱ ᱠᱩᱲᱤ ᱢᱮᱱᱟᱜ ᱠᱚᱣᱟ, ᱱᱩᱠᱤᱱᱟᱜ ᱚᱲᱟᱜ ᱫᱚ ᱦᱩᱱᱟᱱ ᱨᱮ, ᱦᱩᱱᱟᱱ ᱯᱨᱚᱵᱷᱤᱱᱥ ᱡᱟᱦᱟᱸ ᱫᱚ ᱢᱮᱱᱟᱜᱼᱟ ᱢᱮᱱᱞᱮᱱᱰ ᱪᱟᱭᱱᱟ ᱨᱮ, ᱟᱨ ᱦᱚᱝᱠᱚᱝ ᱫᱟᱬᱟᱱ ᱠᱤᱱ ᱦᱮᱡ ᱟᱠᱟᱱᱟ᱾ ᱛᱚ ᱧᱮᱞ ᱫᱟᱲᱮᱭᱟᱜ ᱠᱟᱱᱟ ᱯᱮ ᱛᱟᱭᱚᱢ ᱥᱮᱫ ᱨᱮ ᱪᱮᱫ ᱞᱮᱠᱟ ᱵᱤᱞᱰᱤᱝ ᱢᱮᱱᱟᱜᱼᱟ, ᱛᱤᱱᱟᱹᱜ ᱪᱚᱨᱚᱠ ᱧᱮᱞᱚᱜ ᱠᱟᱱᱟ᱾ ᱱᱚᱰᱮ ᱜᱮ ᱱᱟᱦᱟᱜ ᱞᱟᱭᱤᱴ ᱥᱟᱣᱩᱱᱰ ᱥᱳ, ᱟᱯᱮ ᱱᱚᱣᱟ ᱵᱳᱴ ᱛᱮᱦᱚᱸ ᱥᱮᱱ ᱠᱟᱛᱮ ᱥᱤᱢᱯᱷᱚᱱᱤ ᱚᱯᱷ ᱞᱟᱭᱤᱴ ᱯᱮ ᱧᱮᱞ ᱫᱟᱲᱮᱭᱟᱜᱼᱟ᱾ ᱱᱚᱰᱮ ᱧᱮᱞ ᱯᱮ ᱟᱹᱰᱤ ᱰᱷᱮᱨ ᱵᱳᱴ ᱫᱟᱬᱟᱱ ᱠᱟᱱᱟ᱾ ᱱᱚᱣᱟ ᱥᱟᱢᱟᱝ ᱨᱮ ᱦᱮᱡ ᱠᱟᱛᱮ ᱵᱚᱱ ᱥᱮᱴᱮᱨ ᱟᱠᱟᱱᱟ ᱡᱟᱦᱟᱸ ᱴᱷᱮᱱ ᱫᱚ ᱯᱩᱨᱟᱹ ᱥᱠᱟᱭ ᱥᱠᱨᱟᱯᱟᱨ ᱢᱮᱱᱟᱜᱼᱟ, ᱵᱤᱞᱰᱤᱝ ᱢᱮᱱᱟᱜᱼᱟ ᱦᱟᱱᱛᱮ ᱠᱷᱚᱱ ᱤᱫᱤ ᱠᱟᱛᱮ ᱱᱚᱛᱮ ᱫᱷᱟᱹᱵᱤᱡ᱾ ᱛᱚ ᱟᱯᱮ ᱯᱮ ᱵᱟᱲᱟᱭᱟ ᱦᱚᱝᱠᱚᱝ ᱫᱚ ᱫᱟᱜ ᱠᱚᱝᱠᱨᱤᱴ ᱨᱮᱭᱟᱜ ᱡᱚᱝᱜᱚᱞ ᱠᱚ ᱞᱟᱹᱭᱟ, ᱡᱟᱦᱟᱸ ᱞᱮᱠᱟ ᱠᱤ ᱟᱵᱚ ᱵᱩᱨᱩ ᱨᱮᱫᱚ ᱡᱟᱹᱥᱛᱤ ᱫᱟᱨᱮ ᱛᱟᱦᱮᱱᱟ, ᱟᱵᱚᱣᱟᱜ ᱚᱱᱛᱮ ᱨᱮᱫᱚ ᱫᱟᱨᱮ ᱵᱩᱨᱩ ᱛᱟᱦᱮᱱᱟ, ᱚᱱᱟ ᱨᱮᱭᱟᱜ ᱡᱚᱝᱜᱚᱞ ᱛᱟᱦᱮᱱᱟ᱾ ᱱᱚᱰᱮ ᱫᱚ ᱠᱚᱝᱠᱨᱤᱴ ᱨᱮᱭᱟᱜ ᱥᱠᱟᱭ ᱥᱠᱨᱟᱯᱟᱨ ᱡᱟᱦᱟᱸ ᱢᱮᱱᱟᱜᱼᱟ, ᱩᱥᱩᱞ ᱩᱥᱩᱞ ᱡᱟᱦᱟᱸ ᱵᱤᱞᱰᱤᱝ ᱢᱮᱱᱟᱜᱼᱟ, ᱚᱱᱟ ᱨᱮᱭᱟᱜ ᱢᱟᱱᱮ ᱢᱤᱫᱴᱟᱝ ᱡᱚᱝᱜᱚᱞ ᱢᱮᱱᱟᱜᱼᱟ᱾ ᱫᱷᱟᱹᱨᱛᱤ ᱨᱮᱭᱟᱜ ᱡᱚᱛᱚ ᱠᱷᱚᱱ ᱡᱟᱹᱥᱛᱤ ᱮᱠᱪᱩᱭᱮᱞᱤ ᱵᱤᱞᱰᱤᱝ ᱫᱚ ᱱᱚᱰᱮ ᱜᱮᱯᱮ ᱧᱮᱞ ᱧᱟᱢᱟ᱾ ᱛᱚ ᱱᱚᱰᱮ ᱧᱮᱞ ᱫᱟᱲᱮᱭᱟᱜ ᱠᱟᱱᱟ ᱯᱮ, ᱛᱚ ᱱᱚᱰᱮ ᱜᱮ ᱢᱮᱱᱟᱜᱼᱟ᱾ ᱛᱚ ᱱᱚᱰᱮ ᱪᱟᱭᱱᱟ ᱨᱮᱜᱮ, ᱪᱟᱭᱱᱟ ᱵᱷᱤᱛᱤᱨ ᱨᱮᱜᱮ ᱦᱚᱝᱠᱚᱝ ᱢᱮᱱᱟᱜᱼᱟ᱾ ᱢᱮᱱᱠᱷᱟᱱ ᱮᱱᱛᱮ ᱨᱮᱦᱚᱸ ᱪᱟᱭᱱᱟ ᱨᱮ ᱵᱷᱮᱜᱟᱨ ᱯᱟᱥᱯᱳᱨᱴ, ᱱᱚᱰᱮ ᱵᱷᱮᱜᱟᱨ ᱯᱟᱥᱯᱳᱨᱴ, ᱪᱟᱭᱱᱟ ᱨᱮ ᱵᱷᱮᱜᱟᱨ ᱛᱮᱠᱚ ᱨᱚᱲᱟ ᱟᱨ ᱱᱚᱰᱮ ᱵᱷᱮᱜᱟᱨ ᱛᱮᱠᱚ ᱨᱚᱲᱟ᱾ ᱪᱮᱫᱟᱜ, ᱚᱱᱟ ᱫᱚ ᱱᱟᱜ ᱢᱟᱲᱟᱝ ᱛᱮᱧ ᱞᱟᱹᱭ ᱟᱯᱮᱭᱟ᱾ ᱟᱨ ᱦᱚᱝᱠᱚᱝ ᱯᱩᱨᱟᱹ ᱫᱟᱬᱟ ᱦᱚᱪᱚ ᱯᱮᱭᱟᱹᱧ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱮᱫ ᱯᱮᱭᱟ᱾ ᱤᱧ ᱜᱮ ᱞᱚᱵᱚ ᱦᱟᱸᱥᱫᱟ᱾ ᱢᱟᱲᱟᱝ ᱥᱮᱫ ᱵᱷᱤᱰᱤᱭᱳ ᱧᱮᱞ ᱯᱮ, ᱯᱩᱨᱟᱹ ᱦᱚᱝᱠᱚᱝ ᱵᱚᱱ ᱫᱟᱬᱟᱱᱟ᱾ ᱟᱨ ᱱᱤᱛᱚᱝ ᱮᱱᱡᱚᱭ ᱯᱮ ᱠᱚᱝᱠᱨᱤᱴ ᱨᱮᱭᱟᱜ ᱡᱚᱝᱜᱚᱞ ᱥᱤᱱᱮᱢᱮᱴᱤᱠ ᱥᱚᱴ, ᱪᱮᱫ ᱞᱮᱠᱟ ᱥᱤᱴᱤ ᱢᱮᱱᱟᱜᱼᱟ ᱚᱱᱟᱜᱮ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱞᱮᱜᱮ᱾ ᱛᱚ ᱟᱯᱮ ᱤᱧ ᱛᱟᱭᱚᱢ ᱨᱮᱯᱮ ᱧᱮᱞ ᱫᱟᱲᱮᱭᱟᱜ ᱠᱟᱱᱟ, ᱪᱟᱭᱱᱤᱡᱽ ᱦᱚᱲᱟᱜ ᱵᱷᱤᱲ ᱞᱟᱜᱟᱣ ᱠᱟᱱᱟ᱾ ᱟᱨ ᱞᱟᱥᱴ ᱵᱷᱤᱰᱤᱭᱳ ᱠᱚ ᱯᱟᱞᱮᱫ ᱯᱮ ᱧᱮᱞ ᱠᱟᱜ ᱜᱮᱭᱟ, ᱵᱟᱲᱟᱭ ᱠᱟᱜ ᱜᱮᱭᱟ ᱯᱮ ᱠᱤ ᱤᱧ ᱱᱤᱛᱚᱜ ᱢᱤᱱᱟᱹᱧᱟ ᱦᱚᱝᱠᱚᱝ ᱨᱮ᱾ ᱵᱟᱴ ᱞᱟᱥᱴ ᱵᱷᱤᱰᱤᱭᱳ ᱨᱮᱫᱚ ᱪᱮᱫ, ᱤᱧ ᱦᱮᱡ ᱮᱱᱟ, ᱦᱮᱡ ᱠᱟᱛᱮ ᱵᱟᱝᱞᱟᱫᱮᱥ ᱨᱮᱱ ᱡᱟᱦᱟᱸ ᱵᱚᱭᱦᱟ ᱟᱨ ᱢᱤᱥᱤ ᱠᱚ ᱥᱟᱞᱟᱜ ᱤᱧ ᱧᱟᱯᱟᱢ ᱮᱱᱟ᱾ ᱧᱟᱯᱟᱢ ᱯᱚᱨᱮ ᱤᱧ DJI store ᱤᱧ ᱥᱮᱱ ᱞᱮᱱᱟ ᱟᱨ ᱚᱸᱰᱮ ᱠᱷᱚᱱᱤᱧ ᱦᱟᱛᱟᱣ ᱞᱮᱫᱼᱟ ᱪᱮᱫ ᱰᱨᱳᱱ ᱠᱚ, ᱚᱱᱟ ᱟᱱᱵᱚᱠᱥᱤᱝ ᱵᱷᱤᱰᱤᱭᱳ ᱠᱚᱯᱮ ᱧᱮᱞ ᱠᱟᱜᱼᱟ᱾ ᱢᱮᱱᱠᱷᱟᱱ ᱦᱚᱝᱠᱚᱝ ᱫᱚ ᱯᱨᱚᱯᱚᱨᱞᱤ ᱫᱚ ᱫᱟᱬᱟ ᱠᱟᱛᱮ ᱵᱟᱹᱧ ᱫᱮᱠᱷᱟᱣ ᱟᱠᱟᱫ ᱯᱮᱭᱟ᱾ ᱛᱚ ᱛᱮᱦᱮᱧ ᱫᱚ ᱱᱟᱦᱟᱜ ᱦᱚᱝᱠᱚᱝ ᱯᱨᱚᱯᱚᱨᱞᱤ ᱵᱚᱱ ᱫᱟᱬᱟᱱᱟ, ᱦᱚᱝᱠᱚᱝ ᱟᱜ ᱦᱤᱥᱴᱨᱤ ᱵᱚᱱ ᱵᱟᱲᱟᱭ ᱧᱟᱢᱟ, ᱦᱚᱝᱠᱚᱝ ᱟᱜ ᱥᱤᱴᱤ ᱵᱚᱱ ᱧᱮᱞᱟ᱾ ᱱᱚᱰᱮ ᱢᱤᱫᱴᱟᱝ ᱥᱠᱟᱭ ᱞᱟᱭᱤᱱ ᱡᱟᱦᱟᱸ ᱞᱮᱠᱟ ᱜᱮ ᱡᱚᱛᱚ ᱠᱷᱚᱱ ᱵᱤᱞᱰᱤᱝ ᱱᱚᱰᱮ ᱡᱟᱹᱥᱛᱤ ᱢᱮᱱᱟᱜᱼᱟ, ᱚᱲᱟᱜ ᱢᱮᱱᱟᱜᱼᱟ ᱩᱥᱩᱞ ᱩᱥᱩᱞᱟᱜ, ᱚᱱᱟ ᱨᱮ ᱞᱟᱭᱤᱴ ᱡᱩᱞᱩᱜᱼᱟ 8 ᱵᱟᱡᱮ, ᱥᱤᱢᱯᱷᱚᱱᱤ ᱚᱯᱷ ᱞᱟᱭᱤᱴ ᱠᱚ ᱢᱮᱛᱟᱜᱟᱜᱼᱟ, ᱚᱱᱟ ᱦᱚᱸ ᱱᱟᱜ ᱵᱚᱱ ᱧᱮᱞᱟ᱾ ᱟᱨ ᱚᱱᱟ ᱥᱟᱶᱛᱮ ᱟᱹᱰᱤ ᱜᱟᱱ ᱡᱤᱱᱤᱥ ᱱᱟᱜ ᱛᱮᱦᱮᱧ ᱦᱚᱝᱠᱚᱝ ᱵᱟᱨᱮ ᱛᱮ ᱱᱟᱜ ᱤᱧ ᱵᱟᱲᱟᱭ ᱦᱚᱪᱚ ᱯᱮᱭᱟ᱾ ᱯᱨᱚᱯᱚᱨ ᱦᱚᱝᱠᱚᱝ ᱨᱮᱭᱟᱜ ᱛᱮᱦᱮᱧ ᱥᱤᱨᱤᱡᱽ ᱱᱟᱜ ᱮᱦᱚᱵᱚᱜ ᱠᱟᱱᱟ᱾ ᱟᱨ ᱢᱟᱲᱟᱝ ᱟᱜ ᱵᱷᱤᱰᱤᱭᱳ ᱠᱚᱫᱚ ᱵᱟᱯᱮ ᱧᱮᱞ ᱟᱠᱟᱫ, ᱱᱚᱰᱮ ᱪᱮᱫ ᱞᱮᱠᱟ ᱨᱮᱯᱮ ᱦᱤᱡᱩᱜᱼᱟ, ᱪᱮᱫ ᱥᱤᱢ ᱤᱧ ᱤᱭᱩᱡᱽ ᱮᱫᱟ, ᱪᱮᱫ ᱞᱮᱠᱟ ᱨᱮ ᱯᱩᱭᱥᱟᱹᱧ ᱣᱤᱰᱨᱚᱭᱟ, ᱱᱚᱰᱮᱱᱟᱜ ᱠᱟᱨᱮᱱᱥᱤ ᱪᱮᱫ, ᱚᱱᱟ ᱠᱚ ᱟᱨ ᱵᱟᱫ ᱵᱟᱹᱠᱤ ᱡᱟᱦᱟᱸ ᱰᱤᱴᱮᱞᱥ ᱢᱮᱱᱟᱜᱼᱟ ᱦᱚᱝᱠᱚᱝ ᱵᱟᱨᱮᱛᱮ, ᱚᱱᱟ ᱦᱚᱸ ᱱᱟᱜ ᱤᱧ ᱞᱟᱹᱭ ᱟᱯᱮᱭᱟ᱾ ᱛᱚ ᱱᱚᱰᱮ ᱧᱮᱞ ᱫᱟᱲᱮᱭᱟᱜ ᱠᱟᱱᱟ ᱯᱮ, ᱥᱟᱢᱟᱝ ᱨᱮ ᱢᱤᱫᱴᱟᱝ ᱴᱨᱟᱯᱷᱤᱠ ᱢᱮᱱᱟᱜᱼᱟ, ᱡᱟᱦᱟᱸ ᱴᱷᱮᱱ ᱫᱚ ᱮᱠᱪᱩᱭᱮᱞᱤ ᱦᱚᱲ ᱠᱚ ᱛᱤᱸᱜᱩ ᱟᱠᱟᱱᱟ᱾ ᱱᱚᱰᱮ ᱮᱠᱪᱩᱭᱮᱞᱤ ᱴᱨᱟᱯᱷᱤᱠ ᱱᱤᱭᱚᱢ ᱟᱹᱰᱤ ᱜᱟᱱ ᱠᱚ ᱢᱟᱱᱟᱣ ᱜᱮᱭᱟ, ᱪᱮᱫᱟᱜ ᱥᱮ ᱱᱚᱰᱮ ᱴᱨᱟᱯᱷᱤᱠ ᱱᱤᱭᱚᱢ ᱠᱚ ᱢᱟᱱᱟᱣᱟ᱾ ᱧᱮᱞᱮᱫᱼᱟ ᱯᱮ, ᱛᱟᱲᱟᱢ ᱦᱚᱲ ᱵᱟᱠᱷᱨᱟ ᱦᱚᱸ ᱵᱷᱮᱜᱟᱨ ᱴᱨᱟᱯᱷᱤᱠ ᱱᱤᱭᱚᱢ ᱢᱮᱱᱟᱜᱼᱟ᱾ ᱱᱚᱰᱮ ᱠᱷᱚᱱ ᱫᱷᱚᱨᱚ ᱯᱮ ᱯᱟᱨᱚᱢ ᱟᱠᱟᱱᱟ, ᱮᱱᱠᱷᱟᱱ ᱟᱭᱢᱟ ᱯᱷᱟᱭᱤᱱ ᱠᱚ ᱠᱟᱴᱟᱣᱟ᱾ ᱢᱮᱱᱠᱷᱟᱱ ᱚᱠᱚᱭ ᱚᱠᱚᱭ ᱢᱤᱢᱤᱫ ᱦᱚᱲ ᱫᱚᱠᱚ ᱯᱟᱨᱚᱢᱚᱜ ᱜᱮᱭᱟ, ᱱᱚᱝᱠᱟ ᱠᱤᱪᱷᱩ ᱢᱮᱱᱟᱜᱼᱟ᱾ ᱟᱨ ᱱᱚᱛᱮ ᱥᱤᱴᱤ ᱯᱮ ᱧᱮᱞᱮᱫᱼᱟ, ᱛᱤᱱᱟᱹᱜ ᱪᱚᱨᱚᱠ ᱢᱮᱱᱟᱜᱼᱟ᱾ ᱟᱨ ᱱᱚᱣᱟ ᱥᱟᱢᱟᱝ ᱨᱮᱜᱮ ᱧᱮᱞ ᱯᱮ, ᱱᱤᱛᱚᱝ ᱴᱨᱟᱯᱷᱤᱠ ᱜᱨᱤᱱ ᱮᱱᱟ, ᱱᱚᱰᱮ ᱠᱷᱚᱱ ᱠᱚ ᱯᱟᱨᱚᱢᱚᱜ ᱠᱟᱱᱟ᱾ ᱛᱚ ᱚᱱᱠᱟ ᱢᱮᱱᱟᱜᱼᱟ᱾ ᱱᱚᱰᱮ ᱠᱚ ᱛᱟᱲᱟᱢ ᱤᱫᱤᱭᱟ, ᱧᱮᱞᱮᱫᱼᱟ ᱯᱮ ᱛᱤᱱᱟᱹᱜ ᱪᱚᱨᱚᱠ᱾ ᱟᱨ ᱱᱚᱛᱮ ᱨᱮᱦᱚᱸ ᱦᱚᱨ ᱧᱮᱞ ᱯᱮ ᱛᱤᱱᱟᱹᱜ ᱥᱟᱯᱷᱟ ᱢᱮᱱᱟᱜᱼᱟ, ᱦᱟᱱᱟ ᱯᱟᱥᱴᱟ ᱦᱚᱲ ᱠᱤᱪᱷᱩ ᱜᱟᱱ ᱠᱚ ᱛᱟᱲᱟᱢᱮᱜᱼᱟ᱾ ᱟᱨ ᱱᱚᱣᱟ ᱢᱟᱲᱟᱝ ᱨᱮᱜᱮ ᱢᱤᱫᱴᱟᱝ ᱢᱮᱱᱟᱜᱼᱟ ᱤᱱᱰᱤᱭᱟᱱ ᱥᱴᱳᱨ, ᱡᱟᱦᱟᱸ ᱴᱷᱮᱱ ᱟᱵᱚ ᱱᱟᱦᱟᱜ ᱵᱚᱱ ᱥᱮᱱᱚᱜ ᱞᱟᱹᱜᱤᱫ᱾ ᱛᱚ ᱚᱸᱰᱮ ᱥᱮᱱ ᱠᱟᱛᱮ ᱟᱵᱚ ᱠᱤᱪᱷᱩ ᱜᱟᱱ ᱵᱚᱭᱦᱟ ᱢᱮᱱᱟᱜ ᱠᱚᱣᱟ, ᱩᱱᱠᱩ ᱥᱟᱶ ᱵᱚᱱ ᱧᱟᱯᱟᱢᱟ᱾ ᱟᱨ ᱤᱧ ᱦᱚᱸᱧ ᱩᱫᱩᱜ ᱟᱯᱮᱭᱟ ᱱᱟᱦᱟᱜ ᱠᱤ ᱤᱱᱰᱤᱭᱟᱱ ᱥᱴᱳᱨ ᱨᱮ ᱪᱮᱫ, ᱢᱟᱱᱮ ᱤᱱᱰᱤᱭᱟ ᱨᱮᱭᱟᱜ ᱡᱚᱛᱚ ᱟᱭᱴᱮᱢ ᱧᱟᱢᱚᱜᱼᱟ, ᱤᱱᱰᱤᱭᱟ ᱵᱟᱝᱞᱟᱫᱮᱥ ᱨᱮᱭᱟᱜ, ᱡᱟᱦᱟᱸ ᱫᱚ ᱮᱠᱪᱩᱭᱮᱞᱤ ᱜᱨᱳᱥᱟᱨᱤ ᱦᱩᱭᱮᱱᱟ, ᱫᱟᱹᱞ ᱪᱟᱣᱞᱮ, ᱡᱚᱢ ᱧᱩ ᱡᱤᱱᱤᱥ, ᱡᱟᱦᱟᱸ ᱤᱱᱰᱤᱭᱟ ᱨᱮᱭᱟᱜ ᱨᱟᱥᱚᱱ ᱫᱚᱠᱟᱱ ᱨᱮ, ᱥᱚᱵᱽᱡᱤ ᱫᱚᱠᱟᱱ ᱨᱮᱵᱚᱱ ᱦᱟᱛᱟᱣᱟ ᱚᱱᱟ ᱠᱚ᱾ ᱟᱨ ᱱᱚᱰᱮ ᱛᱤᱱᱟᱹᱜ ᱮᱠᱥᱯᱮᱱᱥᱤᱵᱷᱟ ᱚᱱᱟ ᱠᱚ ᱦᱚᱸ ᱤᱧ ᱞᱟᱹᱭᱟ᱾ ᱟᱨ ᱯᱩᱨᱟᱹ ᱥᱤᱴᱤ ᱨᱮᱧ ᱫᱟᱬᱟ ᱦᱚᱪᱚ ᱯᱮᱭᱟ᱾ ᱱᱚᱰᱮ ᱧᱮᱞ ᱯᱮ ᱵᱚᱭᱦᱟ, ᱵᱷᱤᱲ ᱯᱩᱨᱟᱹ ᱦᱟᱱᱠᱟᱛᱮ ᱦᱚᱲ ᱠᱚ ᱛᱟᱲᱟᱢᱮᱜᱼᱟ, ᱱᱚᱝᱠᱟᱛᱮ ᱟᱵᱚ ᱱᱚᱝᱠᱟ ᱛᱮ ᱱᱟᱦᱟᱜ ᱱᱤᱛᱚᱜ ᱵᱚᱱ ᱯᱟᱨᱚᱢᱚᱜᱼᱟ᱾ ᱯᱟᱨᱚᱢ ᱠᱟᱛᱮ ᱵᱚᱱ ᱧᱮᱞᱟ ᱡᱮ ᱱᱩᱠᱩ ᱰᱮᱞᱤᱵᱷᱟᱨᱤ ᱵᱚᱭ ᱫᱚ ᱜᱟᱹᱰᱤ ᱛᱮᱠᱚ ᱥᱮᱱᱚᱜ ᱠᱟᱱᱟ, ᱤᱭᱟᱹ ᱵᱟᱞᱟ᱾ ᱛᱚ ᱱᱚᱰᱮ ᱴᱨᱟᱯᱷᱤᱠ ᱱᱤᱭᱚᱢ ᱢᱟᱱᱟᱣ ᱠᱟᱛᱮ ᱤᱧ ᱦᱚᱸᱧ ᱛᱟᱲᱟᱢ ᱮᱫᱟ, ᱟᱞᱚ ᱠᱚ ᱯᱷᱟᱭᱤᱱᱤᱧ ᱢᱟ᱾ ᱛᱚ ᱱᱤᱛᱚᱝ ᱤᱧ ᱱᱚᱣᱟ ᱯᱟᱥᱴᱟᱧ ᱦᱮᱡ ᱮᱱᱟ, ᱟᱨ ᱱᱚᱰᱮ ᱧᱮᱞ ᱯᱮ ᱪᱮᱫ ᱞᱮᱠᱟ ᱵᱷᱤᱲ ᱢᱮᱱᱟᱜᱼᱟ ᱵᱚᱭᱦᱟ᱾ ᱛᱚ ᱱᱚᱰᱮ ᱜᱳᱞᱰ ᱦᱚᱸ ᱟᱹᱰᱤ ᱥᱟᱥᱛᱟ ᱜᱮᱭᱟ, ᱧᱮᱞ ᱫᱟᱲᱮᱭᱟᱜ ᱠᱟᱱᱟ ᱯᱮ ᱱᱚᱰᱮ ᱪᱮᱫ ᱞᱮᱠᱟ ᱢᱮᱱᱟᱜᱼᱟ᱾ ᱛᱚ ᱚᱱᱟᱜᱮ, ᱛᱚ ᱫᱮᱞᱟ ᱱᱚᱰᱮ ᱟᱨ ᱡᱟᱦᱟᱸ ᱵᱟᱝᱞᱟᱫᱮᱥ ᱨᱮ ᱩᱱᱤ ᱤᱭᱩᱱᱤᱥ ᱡᱟᱦᱟᱸ ᱩᱱᱤ ᱢᱮᱱᱟᱭᱟ ᱱᱟᱦᱟᱜ ᱡᱚᱴᱟᱣ ᱛᱟᱵᱚᱱ, ᱩᱱᱤ ᱵᱚᱱ ᱛᱟᱵᱚᱱ, ᱩᱱᱤ ᱥᱟᱞᱟᱜ ᱱᱟᱦᱟᱜ ᱵᱚᱱ ᱜᱮ ᱱᱟᱦᱟᱜ ᱫᱟᱬᱟᱱᱤᱧ ᱥᱮᱱᱚᱜ ᱞᱟᱹᱜᱤᱫ᱾ ᱛᱚ ᱫᱮᱞᱟ ᱵᱚᱱ ᱥᱮᱴᱮᱨ ᱞᱮᱱ ᱜᱮ, ᱢᱟ ᱟᱠᱚ ᱥᱟᱶ ᱵᱚᱱ ᱧᱟᱯᱟᱢᱟ ᱟᱨ ᱪᱮᱫ ᱪᱮᱫ ᱱᱟᱦᱟᱜ ᱢᱟᱲᱟᱝ ᱥᱮᱫ ᱤᱧ ᱮᱠᱥᱯᱤᱨᱤᱭᱮᱱᱥ ᱮᱫᱟ ᱞᱟᱹᱭ ᱟᱯᱮᱭᱟ ᱱᱟᱦᱟᱜ᱾ ᱛᱚ ᱪᱚᱞᱚ᱾ ᱱᱚᱣᱟ ᱫᱚ ᱦᱚᱝᱠᱚᱝ ᱢᱤᱭᱩᱡᱤᱭᱟᱢ ᱠᱟᱱᱟ, ᱧᱮᱞ ᱫᱟᱲᱮᱭᱟᱜ ᱠᱟᱱᱟ ᱯᱮ, ᱱᱚᱛᱮ ᱠᱷᱚᱱ ᱥᱟᱱ ᱥᱮᱴᱚᱜ ᱠᱟᱱᱟ᱾ ᱟᱨ ᱱᱚᱣᱟ ᱦᱚᱝᱠᱚᱝ ᱢᱤᱭᱩᱡᱤᱭᱟᱢ ᱫᱚ ᱱᱟᱦᱟᱜ ᱛᱟᱭᱚᱢ ᱛᱮ ᱛᱤᱥ ᱱᱟᱦᱟᱜ ᱵᱚᱱ ᱫᱟᱬᱟᱱᱟ᱾ ᱟᱨ ᱱᱚᱣᱟ ᱛᱟᱭᱚᱢ ᱠᱷᱚᱱ ᱜᱮ ᱮᱠᱪᱩᱭᱮᱞᱤ ᱧᱟᱢᱚᱜᱼᱟ ᱯᱷᱮᱨᱤ, ᱡᱟᱦᱟᱸ ᱫᱚ ᱦᱚᱝᱠᱚᱝ ᱟᱭᱞᱮᱱᱰ ᱥᱮᱱᱚᱜᱼᱟ ᱥᱮ ᱥᱮᱱᱴᱨᱟᱞ᱾ ᱛᱚ ᱚᱱᱟ ᱫᱚᱠᱚ ᱢᱮᱛᱟᱜᱼᱟ ᱥᱮᱱᱴᱨᱟᱞ᱾ ᱟᱨ ᱚᱱᱟ ᱜᱮ ᱥᱮ ᱦᱚᱝᱠᱚᱝ ᱟᱭᱞᱮᱱᱰ ᱥᱮ ᱱᱚᱣᱟ ᱫᱚ ᱦᱚᱝᱠᱚᱝ ᱟᱭᱞᱮᱱᱰ ᱠᱟᱱᱟ? ᱤᱧ ᱟᱹᱰᱤ ᱦᱚᱝᱠᱚᱝ ᱚᱠᱟ ᱥᱟᱭᱤᱰ ᱨᱮ ᱢᱮᱱᱟᱜ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱟᱭᱢᱟ ᱚᱸᱰᱮ ᱢᱮᱱᱟᱜᱼᱟ, ᱣᱟᱱ ᱪᱟᱭ ᱢᱮᱱᱟᱜᱼᱟ, ᱥᱮᱱᱴᱨᱟᱞ ᱢᱮᱱᱟᱜᱼᱟ, ᱳᱠᱮ᱾ ᱦᱟᱝ ᱦᱚᱢ ᱢᱮᱱᱟᱜᱼᱟ᱾ ᱳᱠᱮ᱾ ᱢᱟᱱᱮ ᱟᱭᱢᱟ ᱥᱤᱴᱤ ᱢᱮᱱᱟᱜᱼᱟ ᱚᱸᱰᱮ᱾ ᱳᱠᱮ᱾ ᱢᱟᱱᱮ ᱥᱟᱯᱞᱟᱭ᱾ ᱳᱠᱮ᱾ ᱢᱟᱲᱟᱝ ᱨᱮ ᱦᱮᱡ ᱠᱟᱛᱮ ᱵᱚᱱ ᱥᱮᱴᱮᱨ ᱟᱠᱟᱱᱟ ᱡᱟᱦᱟᱸ ᱴᱷᱮᱱ ᱫᱚ ᱯᱩᱨᱟᱹ ᱥᱠᱟᱭ ᱥᱠᱟᱯᱚᱨ ᱢᱮᱱᱟᱜᱼᱟ, ᱵᱤᱞᱰᱤᱝ ᱢᱮᱱᱟᱜᱼᱟ, ᱦᱟᱱᱛᱮ ᱠᱷᱚᱱ ᱤᱫᱤ ᱠᱟᱛᱮ ᱱᱚᱛᱮ ᱫᱷᱟᱹᱵᱤᱡ᱾ ᱱᱚᱰᱮ ᱜᱮ ᱱᱟᱦᱟᱜ ᱟᱹᱭᱩᱵ ᱡᱚᱠᱷᱟ ᱱᱟᱦᱟᱜ ᱦᱩᱭᱩᱜᱼᱟ ᱚᱱᱟ ᱥᱤᱢᱯᱷᱚᱱᱤ ᱚᱯᱷ ᱞᱟᱭᱤᱴ, ᱡᱟᱦᱟᱸ ᱫᱚ ᱥᱳ ᱦᱩᱭᱩᱜᱼᱟ ᱱᱟᱦᱟᱜ᱾ ᱦᱟᱱᱟ ᱯᱟᱥᱴᱟ ᱨᱮ ᱟᱨ ᱦᱚᱲ ᱱᱚᱣᱟ ᱯᱟᱥᱴᱟ ᱠᱷᱚᱱ ᱠᱚ ᱧᱮᱞᱟ᱾ ᱟᱨ ᱱᱤᱭᱩ ᱤᱭᱟᱨ ᱥᱮᱞᱤᱵᱨᱮᱥᱚᱱ ᱡᱚᱠᱷᱚᱱ ᱱᱚᱰᱮ ᱟᱹᱰᱤ ᱱᱟᱯᱟᱭ ᱯᱟᱴᱟᱠᱟ ᱠᱚ, ᱤᱭᱟᱹ ᱠᱚᱠᱚ, ᱢᱟᱱᱮ ᱵᱟᱹᱨᱩᱫ ᱠᱚ ᱰᱷᱟᱹᱣᱟ, ᱟᱹᱰᱤ ᱪᱚᱨᱚᱠ ᱞᱟᱭᱤᱴ ᱠᱚ ᱡᱩᱞᱟ᱾ ᱛᱮᱦᱮᱧ ᱚᱱᱟ ᱟᱵᱚ ᱟᱹᱭᱩᱵ 8 ᱵᱟᱡᱮ ᱱᱟᱦᱟᱜ ᱚᱱᱟ ᱜᱮ ᱱᱟᱦᱟᱜ ᱧᱮᱧᱮᱞ ᱵᱚᱱ ᱦᱤᱡᱩᱜᱼᱟ᱾ ᱢᱤᱭᱩᱡᱤᱠ ᱟᱨ ᱥᱟᱣᱩᱱᱰ ᱥᱟᱞᱟᱜ ᱛᱮ ᱢᱤᱫᱴᱟᱝ ᱱᱚᱰᱮ ᱥᱳ ᱥᱮᱱᱚᱜᱼᱟ ᱚᱱᱟᱜᱮ᱾ ᱛᱚ ᱟᱨ ᱱᱚᱰᱮ ᱡᱟᱦᱟᱸ ᱦᱟᱱᱟ ᱯᱟᱥᱴᱟ ᱨᱮ ᱵᱩᱨᱩ ᱢᱮᱱᱟᱜᱼᱟ, ᱟᱨ ᱚᱱᱟ ᱥᱟᱶᱛᱮ ᱟᱹᱰᱤ ᱪᱚᱨᱚᱠ ᱪᱮᱫ ᱠᱚ ᱢᱮᱛᱟᱜᱼᱟ, ᱥᱮᱨᱢᱟ ᱥᱟᱞᱟᱜ ᱛᱮ ᱵᱩᱨᱩ ᱢᱮᱥᱟ ᱟᱠᱟᱱᱟ, ᱠᱩᱲᱟᱹ ᱟᱠᱟᱫᱼᱟᱭ, ᱟᱹᱰᱤ ᱪᱚᱨᱚᱠ ᱧᱮᱞᱚᱜ ᱠᱟᱱᱟ᱾ ᱟᱨ ᱟᱵᱚ ᱱᱟᱦᱟᱜ ᱦᱟᱱᱛᱮ ᱵᱚᱱ ᱥᱮᱱᱚᱜᱼᱟ, ᱦᱟᱱᱛᱮ ᱠᱷᱚᱱ ᱵᱚᱱ ᱫᱟᱬᱟ ᱟᱹᱜᱩᱭᱟ ᱱᱟᱦᱟᱜ ᱱᱚᱛᱮ᱾ ᱛᱚ ᱱᱚᱰᱮ ᱟᱹᱰᱤ ᱜᱟᱱ ᱦᱚᱲ ᱯᱷᱳᱴᱳ ᱠᱚᱠᱚ ᱨᱟᱠᱟᱵ ᱵᱟᱠᱷᱨᱟ ᱢᱮᱱᱟᱜ ᱠᱚᱣᱟ, ᱯᱩᱭᱥᱟᱹ ᱮᱢ ᱠᱟᱛᱮ ᱟᱯᱮ ᱯᱷᱳᱴᱳ ᱯᱮ ᱨᱟᱠᱟᱵ ᱫᱟᱲᱮᱭᱟᱜᱼᱟ᱾ ᱱᱚᱰᱮ ᱦᱚᱲ ᱠᱚ ᱵᱳᱴᱤᱝ ᱮᱜᱼᱟ, ᱟᱵᱚ ᱱᱟᱦᱟᱜ ᱱᱤᱛᱚᱜ ᱯᱷᱮᱨᱤ ᱛᱮ ᱦᱟᱱᱟ ᱯᱟᱥᱴᱟ ᱵᱚᱱ ᱥᱮᱱᱚᱜᱼᱟ ᱱᱟᱦᱟᱜ᱾ ᱛᱚ ᱫᱮᱞᱟ ᱵᱚᱱ ᱧᱮᱞ ᱞᱮᱜᱮ ᱵᱚᱱ, ᱱᱚᱰᱮ ᱠᱤᱪᱷᱩ ᱜᱷᱟᱹᱲᱤᱡ ᱫᱟᱬᱟ ᱵᱟᱲᱟ ᱧᱚᱜ ᱞᱮᱜᱮ ᱵᱚᱱ, ᱛᱟᱨᱯᱚᱨᱮ᱾ ᱱᱚᱛᱮ ᱨᱮ ᱢᱤᱫᱴᱟᱝ ᱟᱹᱰᱤ ᱱᱟᱯᱟᱭ ᱱᱚᱣᱟ ᱠᱞᱚᱠ ᱴᱟᱣᱟᱨ ᱠᱚ ᱵᱮᱱᱟᱣ ᱟᱠᱟᱫᱟ᱾ ᱛᱚ ᱠᱞᱚᱠ ᱴᱟᱣᱟᱨ ᱧᱮᱞ ᱠᱟᱛᱮ ᱢᱤᱫᱴᱟᱝ ᱠᱟᱛᱷᱟᱧ ᱩᱭᱦᱟᱹᱨ ᱠᱮᱫᱟ ᱠᱤ ᱟᱯᱮ ᱱᱤᱛᱚᱝ ᱫᱷᱟᱹᱵᱤᱡ ᱤᱱᱯᱷᱚᱨᱢᱮᱥᱚᱱ ᱢᱟ ᱮᱢ ᱢᱟ ᱟᱹᱣᱨᱤᱧ ᱮᱦᱚᱵᱟ᱾ ᱤᱱᱯᱷᱚᱨᱢᱮᱥᱚᱱ ᱫᱚ ᱱᱚᱣᱟ ᱠᱟᱱᱟ ᱠᱤ ᱴᱟᱭᱢᱤᱝ ᱨᱮᱭᱟᱜ, ᱤᱱᱰᱤᱭᱟ ᱠᱷᱚᱱ ᱤᱧ ᱫᱚ ᱢᱟᱲᱟᱝ ᱢᱤᱱᱟᱹᱧᱟ 2.5 ᱜᱷᱚᱱᱴᱟ, ᱢᱟᱱᱮ ᱤᱱᱰᱤᱭᱟ ᱱᱚᱰᱮ ᱫᱚ 6:30 ᱵᱟᱡᱟᱜ ᱠᱟᱱᱟ ᱱᱤᱛᱚᱝ, ᱮᱱᱠᱷᱟᱱ ᱤᱱᱰᱤᱭᱟ ᱨᱮᱫᱚ 4 ᱵᱟᱡᱟᱣ ᱠᱚᱜᱼᱟ, 4 ᱠᱷᱚᱱ 6, 4:30, ᱦᱮᱸ᱾ ᱛᱚ ᱱᱤᱛᱚᱝ ᱦᱟᱸᱜ ᱦᱟᱱᱟ ᱯᱟᱥᱴᱟ ᱵᱚᱱ ᱥᱮᱱᱚᱜᱼᱟ, ᱥᱟᱱᱥᱮᱴ ᱦᱩᱭᱩᱜᱼᱟ, ᱛᱟᱨᱯᱚᱨᱮ ᱱᱚᱣᱟ ᱯᱟᱥᱴᱟ ᱵᱚᱱ ᱦᱤᱡᱩᱜᱼᱟ, ᱟᱨ ᱚᱱᱟ ᱥᱤᱢᱯᱷᱚᱱᱤ ᱚᱯᱷ ᱞᱟᱭᱤᱴ ᱧᱮᱞ, ᱚᱱᱟ ᱫᱚ ᱟᱹᱰᱤ ᱤᱱᱴᱟᱨᱮᱥᱴᱤᱝ ᱜᱮᱭᱟ, ᱚᱱᱟ ᱱᱤᱦᱟᱹᱛ ᱱᱟᱜ ᱧᱮᱞ ᱯᱮ᱾ ᱟᱨ ᱱᱚᱰᱮ ᱧᱮᱞ ᱯᱮ ᱛᱤᱱᱟᱹᱜ ᱱᱟᱯᱟᱭ ᱵᱷᱤᱭᱩ ᱢᱮᱱᱟᱜᱼᱟ᱾ ᱱᱚᱰᱮ ᱦᱚᱲ ᱠᱚ ᱫᱩᱲᱩᱵ ᱟᱠᱟᱱᱟ, ᱱᱚᱣᱟ ᱠᱚᱨᱮ ᱦᱚᱲ ᱠᱚ ᱫᱟᱬᱟ ᱵᱟᱲᱟᱭ ᱠᱟᱱᱟ, ᱧᱮᱞ ᱯᱮ᱾ ᱟᱨ ᱱᱚᱣᱟ ᱠᱚᱨᱮ ᱦᱚᱲ ᱠᱚ ᱫᱩᱲᱩᱵ ᱟᱠᱟᱱᱟ᱾ ᱟᱨ ᱱᱤᱛᱚᱝ ᱦᱟᱱᱟ ᱯᱟᱥᱴᱟ ᱵᱚᱱ ᱥᱮᱱᱚᱜᱼᱟ᱾ ᱪᱚᱞᱚ ᱵᱚᱱ ᱵᱚᱭᱦᱟ, ᱦᱟᱱᱟ ᱯᱟᱥᱴᱟ᱾ ᱛᱚ ᱱᱤᱛᱚᱝ ᱟᱞᱮ ᱡᱟᱦᱟᱡᱽ ᱨᱮ ᱦᱮᱡ ᱠᱟᱛᱮ ᱞᱮ ᱫᱮᱡ ᱮᱱᱟ, ᱡᱟᱦᱟᱸ ᱫᱚ ᱞᱳᱠᱟᱞ ᱡᱟᱦᱟᱡᱽ ᱠᱟᱱᱟ, ᱱᱚᱰᱮᱱᱟᱜ ᱞᱳᱠᱟᱞ ᱯᱷᱮᱨᱤ᱾ ᱟᱨ ᱥᱟᱥᱛᱟ ᱥᱩᱱᱫᱚᱨ ᱢᱚᱡᱽᱵᱩᱛ ᱨᱮᱭᱟᱜ ᱯᱷᱮᱨᱤ ᱠᱟᱱᱟ ᱱᱚᱣᱟ ᱫᱚ, 5 ᱴᱟᱠᱟ ᱪᱮ 10 ᱴᱟᱠᱟ ᱛᱮ᱾ ᱟᱨ ᱥᱟᱢᱟᱝ ᱨᱮ ᱛᱤᱸᱜᱩ ᱟᱠᱟᱱᱟ ᱮᱠᱪᱩᱭᱮᱞᱤ ᱡᱟᱦᱟᱸ ᱫᱚ ᱥᱤᱢᱯᱷᱚᱱᱤ ᱠᱨᱩᱡᱽ ᱢᱮᱱᱟᱜᱼᱟ, ᱱᱚᱣᱟ ᱨᱮᱫᱚ ᱦᱳᱴᱮᱞ ᱦᱚᱸ ᱢᱮᱱᱟᱜᱼᱟ, ᱱᱚᱣᱟ ᱨᱮᱫᱚ ᱯᱟᱨᱠ ᱠᱚ ᱢᱮᱱᱟᱜᱼᱟ, ᱜᱟᱹᱰᱤ ᱯᱟᱨᱠᱤᱝ ᱢᱮᱱᱟᱜᱼᱟ, ᱦᱳᱴᱮᱞ ᱨᱮᱥᱴᱩᱨᱮᱱᱴ ᱡᱚᱛᱚᱣᱟᱜ ᱢᱮᱱᱟᱜᱼᱟ᱾ ᱛᱤᱱᱟᱹᱜ ᱢᱟᱨᱟᱝ ᱠᱨᱩᱡᱽ ᱠᱟᱱᱟ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱦᱚᱸ ᱪᱟᱹᱞᱩ ᱮᱦᱚᱵ ᱟᱠᱟᱱᱟ, ᱱᱚᱣᱟ ᱛᱮ ᱱᱟᱦᱟᱜ ᱱᱚᱜᱼᱚᱭ ᱥᱤᱴᱤ ᱞᱮ ᱵᱟᱹᱜᱤᱭᱟᱜ ᱠᱟᱱᱟ᱾ ᱡᱟᱦᱟᱸ ᱦᱟᱱᱟ ᱯᱟᱥᱴᱟ ᱨᱮᱞᱮ ᱛᱟᱦᱮᱸ ᱞᱮᱱᱟ, ᱚᱱᱟ ᱯᱟᱥᱴᱟ ᱠᱷᱚᱱ ᱱᱚᱛᱮ ᱞᱮ ᱥᱮᱱᱚᱜ ᱠᱟᱱᱟ᱾ ᱱᱚᱛᱮ ᱧᱮᱞ ᱯᱮ ᱛᱤᱱᱟᱹᱜ ᱱᱟᱯᱟᱭ ᱵᱷᱤᱭᱩ ᱢᱮᱱᱟᱜᱼᱟ᱾ ᱛᱚ ᱚᱱᱟᱜᱮ ᱪᱚᱞᱚ ᱵᱚᱱ ᱥᱮᱱ ᱞᱮᱱ ᱜᱮ ᱦᱟᱱᱟ ᱯᱟᱥᱴᱟ᱾ ᱟᱹᱰᱤ ᱞᱚᱜᱚᱱ ᱱᱟᱦᱟᱜ ᱵᱚᱱ ᱥᱮᱴᱮᱨᱚᱜᱼᱟ᱾ ᱛᱚ ᱮᱠᱪᱩᱭᱮᱞᱤ ᱱᱚᱣᱟ ᱯᱟᱥᱴᱟ ᱨᱮ ᱥᱮᱴᱮᱨ ᱦᱩᱭᱮᱱᱟ, ᱟᱨ ᱱᱚᱜᱼᱚ ᱱᱚᱰᱮ ᱡᱟᱦᱟᱸ ᱵᱳᱴ ᱢᱮᱱᱟᱜᱼᱟ, ᱱᱚᱣᱟ ᱯᱷᱮᱨᱤ ᱢᱮᱱᱟᱜᱼᱟ, ᱚᱱᱟ ᱛᱮᱵᱚᱱ ᱦᱮᱡ ᱮᱱᱟ᱾ ᱟᱨ ᱱᱚᱣᱟ ᱫᱚ ᱠᱟᱹᱴᱤᱡ ᱯᱩᱭᱥᱟᱹ ᱵᱟᱞᱟ ᱦᱚᱲ ᱵᱟᱠᱷᱨᱟ, ᱱᱚᱣᱟ ᱫᱚ ᱥᱟᱥᱛᱟ ᱵᱟᱞᱟ, ᱱᱚᱣᱟ ᱫᱚ 12 ᱴᱟᱠᱟ ᱦᱟᱛᱟᱣ ᱠᱮᱫᱟ, ᱱᱚᱰᱮᱱᱟᱜ ᱯᱩᱭᱥᱟᱹ 1 ᱰᱚᱞᱟᱨ ᱦᱩᱭᱩᱜᱼᱟ, 1 ᱰᱚᱞᱟᱨ᱾ ᱛᱚ ᱚᱱᱠᱟ ᱢᱮᱱᱟᱜᱼᱟ᱾ ᱟᱵᱚ ᱦᱟᱱᱟ ᱯᱟᱥᱴᱟ ᱨᱮᱵᱚᱱ ᱛᱟᱦᱮᱸ ᱞᱮᱱᱟ, ᱦᱟᱱᱟ ᱡᱟᱦᱟᱸ ᱵᱤᱞᱰᱤᱝ ᱠᱚ ᱧᱮᱞᱚᱜ ᱠᱟᱱᱟ, ᱯᱷᱮᱨᱤ ᱠᱚ, ᱠᱨᱩᱡᱽ ᱠᱚ, ᱚᱱᱟ ᱯᱟᱥᱴᱟ ᱨᱮᱵᱚᱱ ᱛᱟᱦᱮᱸ ᱞᱮᱱᱟ᱾ ᱟᱨ ᱱᱚᱣᱟ ᱯᱟᱥᱴᱟ ᱡᱟᱦᱟᱸ ᱵᱤᱞᱰᱤᱝ ᱯᱮ ᱧᱮᱞᱮᱫ ᱛᱟᱦᱮᱸ, ᱚᱱᱟ ᱯᱟᱥᱴᱟᱧ ᱦᱮᱡ ᱟᱠᱟᱱᱟ, ᱡᱟᱦᱟᱸ ᱯᱟᱥᱴᱟ ᱨᱮᱫᱚ ᱩᱥᱩᱞ ᱩᱥᱩᱞ ᱵᱤᱞᱰᱤᱝ ᱧᱮᱞᱚᱜ ᱠᱟᱱ ᱛᱟᱦᱮᱸᱫ᱾ ᱟᱨ ᱦᱟᱞᱟᱝᱠᱤ ᱦᱟᱱᱟ ᱯᱟᱥᱴᱟ ᱨᱮᱦᱚᱸ ᱩᱥᱩᱞ ᱵᱤᱞᱰᱤᱝ ᱢᱮᱱᱟᱜ ᱜᱮᱭᱟ, ᱟᱹᱰᱤ ᱠᱚᱢ ᱜᱮᱭᱟ ᱚᱱᱟ ᱯᱟᱥᱴᱟ ᱫᱚ, ᱢᱮᱱᱠᱷᱟᱱ ᱱᱚᱣᱟ ᱯᱟᱥᱴᱟ ᱫᱚ ᱟᱹᱰᱤ ᱡᱟᱹᱥᱛᱤ ᱢᱮᱱᱟᱜᱼᱟ᱾ ᱦᱟᱱᱛᱮ ᱥᱮᱱ ᱠᱟᱛᱮ ᱤᱧ ᱩᱫᱩᱜ ᱟᱯᱮᱭᱟ᱾ ᱟᱨᱦᱚᱸ ᱱᱚᱣᱟ ᱯᱟᱥᱴᱟ ᱠᱷᱚᱱ ᱯᱷᱮᱨᱤ ᱥᱟᱵ ᱠᱟᱛᱮ ᱦᱟᱱᱟ ᱯᱟᱥᱴᱟ ᱵᱚᱱ ᱥᱮᱱᱚᱜᱼᱟ, ᱪᱮᱫᱟᱜ ᱥᱮ ᱦᱟᱱᱟ ᱯᱟᱥᱴᱟ ᱠᱷᱚᱱ ᱱᱚᱰᱮᱱᱟᱜ ᱥᱤᱢᱯᱷᱚᱱᱤ ᱚᱯᱷ ᱞᱟᱭᱤᱴ, ᱡᱟᱦᱟᱸ ᱞᱟᱭᱤᱴ ᱥᱳ ᱦᱩᱭᱩᱜᱼᱟ ᱱᱟᱦᱟᱜ 8 ᱵᱟᱡᱮ, ᱚᱱᱟ ᱨᱮᱧ ᱩᱫᱩᱜ ᱟᱯᱮᱭᱟ᱾ ᱡᱚᱛᱚ ᱵᱤᱞᱰᱤᱝ ᱨᱮᱱᱟᱜ ᱞᱟᱭᱤᱴ ᱡᱩᱞᱩᱜᱼᱟ, ᱡᱟᱦᱟᱸ ᱞᱮᱠᱟᱧ ᱞᱟᱹᱭ ᱠᱮᱜᱼᱟ ᱚᱱᱟᱜᱮ᱾ ᱛᱚ ᱢᱟᱲᱟᱝ ᱥᱮᱫ ᱱᱚᱛᱮ ᱵᱚᱱ ᱥᱮᱱᱚᱜᱼᱟ ᱱᱤᱛᱚᱝ ᱫᱟᱬᱟ ᱵᱟᱲᱟ ᱵᱟᱠᱷᱨᱟ᱾ ᱛᱚ ᱚᱱᱟᱜᱮ ᱱᱟᱦᱟᱜ, ᱪᱚᱞᱚ ᱵᱚᱱ ᱢᱟᱲᱟᱝ ᱥᱮᱫ ᱤᱧ ᱥᱮᱱᱚᱜ ᱠᱟᱱᱟ ᱱᱤᱛᱚᱝ᱾ ᱛᱚ ᱯᱩᱨᱟᱹ ᱱᱚᱣᱟ ᱯᱟᱥᱴᱟ, ᱦᱟᱱᱟ ᱯᱟᱥᱴᱟ ᱦᱚᱸ ᱠᱟᱹᱴᱤᱡ ᱢᱟᱹᱴᱤᱡ ᱫᱟᱬᱟ ᱟᱠᱟᱫ ᱵᱟᱨ ᱯᱮ ᱫᱤᱱ ᱠᱷᱚᱱ, ᱢᱮᱱᱠᱷᱟᱱ ᱛᱮᱦᱮᱧ ᱫᱚ ᱱᱚᱣᱟ ᱯᱟᱥᱴᱟ ᱵᱚᱱ ᱫᱟᱬᱟᱱᱟ᱾ ᱱᱚᱣᱟ ᱫᱚ ᱥᱮᱱᱴᱨᱟᱞ ᱠᱚ ᱢᱮᱛᱟᱜᱟᱜᱼᱟ, ᱥᱮᱱᱴᱨᱟᱞ᱾ ᱛᱚ ᱚᱱᱟᱜᱮ, ᱱᱚᱣᱟ ᱯᱟᱥᱴᱟ ᱫᱚ ᱯᱷᱮᱨᱤ ᱛᱮᱯᱮ ᱦᱮᱡ ᱫᱟᱲᱮᱭᱟᱜᱼᱟ᱾ ᱛᱚ ᱪᱚᱞᱚ, ᱥᱮᱱᱴᱨᱟᱞ ᱢᱤᱫ ᱫᱷᱟᱣ ᱵᱚᱱ ᱫᱟᱬᱟ ᱞᱮᱜᱮ᱾ ᱱᱚᱰᱮ ᱧᱮᱞ ᱯᱮ, ᱱᱚᱜᱼᱚ ᱱᱟ ᱵᱤᱞᱰᱤᱝ ᱫᱚ ᱦᱟᱱᱟ ᱯᱟᱥᱴᱟ ᱠᱷᱚᱱ ᱛᱤᱱᱟᱹᱜ ᱦᱩᱰᱤᱧ ᱧᱮᱞᱚᱜ ᱠᱟᱱ ᱛᱟᱦᱮᱱᱟ, ᱟᱨ ᱱᱚᱰᱮ ᱧᱮᱞ ᱯᱮ, ᱱᱚᱣᱟ ᱰᱷᱤᱞᱣᱟᱹᱝ ᱢᱮᱱᱟᱜᱼᱟ, ᱱᱚᱛᱮ ᱨᱮ ᱱᱚᱣᱟ ᱵᱤᱞᱰᱤᱝ ᱠᱚ ᱦᱟᱱᱟ ᱯᱟᱥᱴᱟ ᱠᱷᱚᱱ ᱵᱚᱱ ᱧᱮᱞᱮᱫ ᱛᱟᱦᱮᱱ, ᱱᱤᱛᱚᱜ ᱫᱚ ᱥᱩᱨ ᱠᱷᱚᱱ ᱵᱚᱱ ᱧᱮᱞᱮᱜᱼᱟ᱾ ᱮᱱᱠᱷᱟᱱ ᱱᱚᱣᱟ ᱰᱷᱤᱞᱣᱟᱹᱝ ᱨᱮ ᱫᱮᱡᱚᱜ ᱥᱟᱱᱟᱧ ᱠᱟᱱᱟ, ᱢᱮᱱᱠᱷᱟᱱ ᱱᱚᱣᱟ ᱫᱚ ᱪᱮᱫ ᱰᱷᱤᱞᱣᱟᱹᱝ ᱠᱟᱱᱟ ᱵᱟᱹᱧ ᱵᱟᱲᱟᱭᱟ᱾ ᱟᱹᱰᱤ ᱢᱟᱨᱟᱝ ᱜᱮᱭᱟ, ᱮᱠᱥᱯᱮᱱᱥᱤᱵᱷ ᱦᱚᱸ ᱛᱟᱦᱮᱸ ᱠᱚᱜᱼᱟ ᱯᱟᱞᱮᱫ, ᱮᱱᱛᱮ ᱨᱮᱦᱚᱸ ᱴᱨᱟᱭ ᱜᱮ ᱞᱟᱹᱭᱟᱹᱧ ᱪᱮᱫ ᱞᱮᱠᱟ ᱠᱚ ᱦᱟᱛᱟᱣ ᱮᱫᱟ, ᱪᱮᱫ ᱞᱮᱠᱟ ᱫᱚ ᱵᱟᱝᱟ᱾ ᱛᱚ ᱫᱮᱞᱟ ᱵᱚᱱ ᱠᱩᱞᱤ ᱠᱚᱣᱟ ᱱᱟᱦᱟᱜ ᱵᱚᱱ᱾ ᱟᱨ ᱱᱚᱣᱟ ᱯᱟᱥᱴᱟ ᱨᱮ ᱪᱮᱫ ᱠᱚ ᱡᱤᱱᱤᱥ ᱧᱮᱞ ᱨᱮᱭᱟᱜ ᱢᱮᱱᱟᱜᱼᱟ, ᱚᱱᱟᱧ ᱩᱫᱩᱜ ᱟᱯᱮ ᱠᱟᱱᱟ, ᱟᱨ ᱠᱟᱹᱴᱤᱡ ᱛᱟᱺᱜᱤ ᱯᱮ᱾ ᱱᱚᱣᱟ ᱵᱷᱤᱛᱨᱤ ᱨᱮᱫᱚ ᱠᱟᱹᱴᱤᱡ ᱜᱤᱫᱽᱨᱟᱹ ᱮᱱᱮᱡ ᱡᱚᱝ ᱵᱟᱠᱷᱨᱟ ᱜᱮᱢ ᱡᱳᱱ ᱢᱮᱱᱟᱜᱼᱟ᱾ ᱟᱨ ᱱᱚᱰᱮᱱᱟᱜ ᱴᱤᱠᱤᱴ ᱫᱚ ᱮᱰᱵᱷᱟᱱᱥ ᱨᱮᱠᱚ ᱦᱟᱛᱟᱣ ᱮᱫᱟ, ᱵᱷᱤᱛᱤᱨ ᱛᱮ ᱵᱚᱞᱚ ᱵᱟᱭ ᱜᱟᱱᱚᱜᱼᱟ᱾ ᱟᱨ ᱱᱚᱰᱮ ᱫᱷᱚᱨᱚ ᱯᱮ ᱥᱮᱱᱚᱜᱼᱟ, ᱱᱚᱣᱟ ᱫᱚ 25 ᱰᱚᱞᱟᱨ ᱠᱚ ᱦᱟᱛᱟᱣ ᱮᱫᱟ, ᱡᱟᱦᱟᱸ ᱫᱚ ᱤᱱᱰᱤᱭᱟᱱ ᱨᱩᱯᱤᱥ ᱛᱮ ᱛᱤᱱᱟᱹᱜ ᱦᱩᱭᱩᱜᱼᱟ? 25 ᱰᱚᱞᱟᱨ ᱢᱟᱱᱮ ᱯᱟᱠᱷᱟᱯᱟᱠᱷᱤ 250 ᱴᱟᱠᱟ, 300 ᱴᱟᱠᱟ ᱜᱟᱱ ᱯᱟᱲᱟᱣᱟ ᱤᱱᱰᱤᱭᱟ ᱨᱩᱯᱤᱥ ᱛᱮ, ᱚᱱᱟᱜᱮ᱾ ᱛᱚ ᱱᱚᱰᱮ ᱫᱚ ᱱᱟᱦᱟᱜ ᱵᱟᱹᱧ ᱥᱮᱱᱚᱜ ᱠᱟᱱᱟ ᱱᱤᱛᱚᱝ, ᱟᱹᱰᱤ ᱜᱟᱱ ᱵᱷᱤᱲ ᱜᱮᱭᱟ, ᱚᱱᱟ ᱠᱷᱟᱹᱛᱤᱨ᱾ ᱛᱚ ᱱᱚᱰᱮ ᱠᱷᱚᱱ ᱢᱟᱲᱟᱝ ᱥᱮᱫ ᱵᱚᱱ ᱧᱮᱞᱟ ᱪᱮᱫ ᱠᱚ ᱢᱮᱱᱟᱜᱼᱟ᱾ ᱫᱮᱞᱟ ᱵᱚᱱ᱾ ᱛᱚ ᱠᱟᱱᱟ, ᱛᱚ ᱚᱱᱟ ᱠᱷᱟᱹᱛᱤᱨ ᱧᱮᱞ ᱯᱮ, ᱱᱚᱰᱮ ᱞᱟᱭᱤᱴ ᱡᱩᱞ ᱮᱦᱚᱵ ᱮᱱᱟ᱾ ᱛᱚ ᱜᱚᱴᱟ ᱯᱟᱲᱟ ᱞᱟᱭᱤᱴ ᱱᱤᱛᱚᱝ ᱠᱚ ᱡᱩᱞᱮᱜᱼᱟ᱾ ᱛᱚ 8 ᱵᱟᱡᱟᱣ ᱞᱮᱱᱠᱷᱟᱱ ᱟᱨᱦᱚᱸ ᱞᱟᱭᱤᱴ ᱡᱩᱞᱩᱜᱼᱟ ᱱᱟᱦᱟᱜ᱾ ᱛᱚ ᱜᱚᱴᱟ ᱯᱟᱲᱟ ᱧᱮᱞ ᱯᱮ ᱪᱮᱫ ᱞᱮᱠᱟ ᱛᱤᱱᱟᱹᱜ ᱪᱚᱨᱚᱠ ᱧᱮᱞᱚᱜ ᱠᱟᱱᱟ᱾ ᱛᱚ 8 ᱵᱟᱡᱮ ᱫᱷᱟᱹᱵᱤᱡ ᱱᱟᱦᱟᱜ, 7:30 ᱵᱟᱡᱮ ᱫᱷᱟᱹᱵᱤᱡ ᱱᱚᱣᱟ ᱯᱟᱥᱴᱟ ᱨᱮᱵᱚᱱ ᱛᱟᱦᱮᱱᱟ, ᱛᱟᱨᱯᱚᱨᱮ ᱦᱟᱱᱟ ᱯᱟᱥᱴᱟ ᱵᱚᱱ ᱥᱮᱱᱚᱜᱼᱟ᱾ ᱟᱨ ᱥᱮᱱ ᱠᱟᱛᱮ ᱚᱱᱟ ᱯᱟᱥᱴᱟ ᱠᱷᱚᱱ ᱱᱚᱣᱟ ᱯᱟᱥᱴᱟ ᱨᱮᱭᱟᱜ ᱞᱟᱭᱤᱴ ᱱᱟᱦᱟᱜ ᱵᱚᱱ ᱧᱮᱞ᱾ ᱳᱠᱮ, ᱳᱠᱮ, ᱳᱠᱮ᱾ ᱛᱚ ᱱᱚᱰᱮ ᱵᱟᱨᱭᱟ ᱪᱟᱭᱱᱟ ᱫᱤᱥᱚᱢ ᱨᱮᱱ ᱠᱩᱲᱤ ᱢᱮᱱᱟᱜ ᱠᱚᱣᱟ, ᱱᱩᱠᱤᱱᱟᱜ ᱚᱲᱟᱜ ᱫᱚ ᱦᱩᱱᱟᱱ ᱨᱮ, ᱦᱩᱱᱟᱱ ᱯᱨᱚᱵᱷᱤᱱᱥ, ᱡᱟᱦᱟᱸ ᱫᱚ ᱢᱮᱱᱟᱜᱼᱟ ᱢᱮᱱᱞᱮᱱᱰ ᱪᱟᱭᱱᱟ ᱨᱮ, ᱟᱨ ᱦᱚᱝᱠᱚᱝ ᱫᱟᱬᱟᱱ ᱠᱤᱱ ᱦᱮᱡ ᱟᱠᱟᱱᱟ᱾ ᱟᱨ ᱛᱟᱭᱚᱢ ᱥᱮᱫᱟᱜ ᱵᱷᱤᱭᱩ ᱧᱮᱞ ᱯᱮ, ᱱᱩᱭᱮ ᱯᱷᱳᱴᱳᱜ ᱠᱟᱱ ᱛᱟᱦᱮᱸᱫ, ᱱᱩᱠᱤᱱ ᱯᱷᱳᱴᱳ ᱜᱚᱲᱚ ᱟᱹᱠᱤᱱᱟᱹᱧ ᱱᱤᱛᱚᱝ᱾ ᱛᱚ ᱚᱱᱟᱜᱮ᱾ Can you say? ᱛᱚ ᱛᱚ ᱵᱚᱭᱦᱟ, ᱱᱤᱛᱚᱝ ᱟᱯᱮ ᱡᱚᱛᱚ ᱦᱚᱲ ᱮᱠᱪᱩᱭᱮᱞᱤ ᱡᱟᱦᱟᱸ ᱦᱚᱝᱠᱚᱝ ᱢᱮᱱᱟᱜᱼᱟ, ᱚᱱᱟ ᱵᱟᱵᱚᱫ ᱛᱤᱧ ᱞᱟᱹᱭ ᱟᱯᱮᱭᱟ᱾ ᱟᱹᱰᱤ ᱜᱟᱱ ᱦᱚᱲ ᱠᱚ ᱠᱚᱱᱯᱷᱤᱭᱩᱡᱚᱜᱼᱟ, ᱦᱚᱝᱠᱚᱝ ᱫᱚ ᱮᱠᱪᱩᱭᱮᱞᱤ ᱢᱤᱫᱴᱟᱝ ᱠᱟᱱᱴᱨᱤ ᱠᱟᱱᱟ ᱪᱮ ᱢᱤᱫᱴᱟᱝ ᱥᱤᱴᱤ ᱠᱟᱱᱟ ᱪᱮ ᱪᱮᱫ ᱠᱟᱱᱟ, ᱪᱮᱫᱟᱜ ᱥᱮ ᱱᱚᱰᱮᱱᱟᱜ ᱵᱷᱮᱜᱟᱨ ᱮᱠᱪᱩᱭᱮᱞᱤ ᱪᱟᱭᱱᱟ ᱵᱷᱤᱛᱤᱨ ᱨᱮᱜᱮ, ᱪᱟᱭᱱᱟ ᱠᱟᱱᱴᱨᱤ ᱨᱮᱜᱮ ᱦᱤᱡᱩᱜ ᱠᱟᱱᱟ ᱱᱚᱣᱟ ᱦᱚᱝᱠᱚᱝ᱾ ᱮᱱᱛᱮ ᱨᱮᱦᱚᱸ ᱱᱚᱰᱮ ᱵᱷᱮᱜᱟᱨ ᱠᱟᱨᱮᱱᱥᱤ ᱢᱮᱱᱟᱜᱼᱟ, ᱵᱷᱮᱜᱟᱨ ᱯᱟᱥᱯᱳᱨᱴ, ᱵᱷᱮᱜᱟᱨ ᱱᱮᱥᱱᱟᱞ ᱯᱷᱞᱟᱜᱽ ᱡᱟᱦᱟᱸ ᱡᱷᱟᱱᱰᱟ ᱢᱮᱱᱟᱜᱼᱟ, ᱵᱷᱮᱜᱟᱨ ᱵᱷᱟᱥᱟ ᱡᱟᱦᱟᱸ ᱞᱮᱝᱜᱩᱭᱮᱡᱽ ᱢᱮᱱᱟᱜᱼᱟ, ᱟᱨ ᱵᱷᱮᱜᱟᱨ ᱨᱩᱞ᱾ ᱛᱚ ᱱᱚᱣᱟ ᱫᱚᱠᱚ ᱢᱮᱛᱟᱜᱼᱟ ᱮᱠᱪᱩᱭᱮᱞᱤ ᱚᱣᱟᱱ ᱠᱟᱱᱴᱨᱤ ᱴᱩ ᱱᱮᱥᱚᱱ, ᱢᱟᱱᱮ ᱢᱤᱫᱴᱟᱝ ᱠᱟᱱᱴᱨᱤ ᱵᱷᱤᱛᱤᱨ ᱨᱮᱜᱮ ᱵᱟᱨᱭᱟ ᱨᱩᱞ ᱨᱮᱜᱚᱱ, ᱵᱟᱨᱭᱟ ᱱᱮᱥᱚᱱ ᱥᱮᱱᱚᱜᱼᱟ, ᱚᱱᱠᱟᱱᱟᱜ ᱵᱟᱨᱭᱟ ᱵᱷᱮᱜᱟᱨ ᱵᱷᱮᱜᱟᱨ ᱞᱚ ᱛᱟᱦᱮᱱᱟ ᱚᱱᱠᱟ᱾ ᱛᱚ ᱚᱱᱟ ᱫᱚ ᱪᱮᱫᱟᱜ ᱥᱮ ᱡᱚᱠᱷᱚᱱ ᱵᱨᱤᱴᱤᱥ ᱴᱟᱭᱤᱢ ᱛᱟᱦᱮᱸ ᱞᱮᱱᱟ, ᱤᱱᱰᱤᱭᱟ ᱨᱮᱦᱚᱸ ᱵᱨᱤᱴᱤᱥ ᱠᱚ ᱨᱩᱞᱮᱫ ᱛᱟᱦᱮᱸᱫ, ᱩᱱ ᱡᱚᱠᱷᱟᱜ ᱪᱮᱫ ᱢᱟᱥᱮ ᱤᱱᱰᱤᱭᱟ ᱠᱷᱚᱱ ᱮᱠᱪᱩᱭᱮᱞᱤ ᱤᱝᱞᱮᱱᱰ ᱡᱟᱦᱟᱸ ᱛᱟᱦᱮᱸ ᱞᱮᱱᱟ, ᱚᱱᱟ ᱪᱟ ᱮᱠᱥᱯᱳᱨᱴᱚᱜ ᱠᱟᱱ ᱛᱟᱦᱮᱸᱫ ᱟᱹᱰᱤ ᱜᱟᱱ, ᱠᱤᱱᱛᱩ ᱮᱱᱛᱮ ᱨᱮᱦᱚᱸ ᱪᱟ ᱨᱮᱭᱟᱜ ᱰᱤᱢᱟᱱᱰ ᱩᱱᱟᱹᱜ ᱛᱟᱦᱮᱸ ᱞᱮᱱᱟ ᱠᱤ ᱡᱟᱦᱟᱸ ᱤᱱᱰᱤᱭᱟ ᱠᱷᱚᱱ ᱫᱚ ᱥᱟᱯᱷᱤᱥᱤᱭᱮᱱᱴ ᱵᱟᱭ ᱦᱩᱭᱩᱜ ᱠᱟᱱ ᱛᱟᱦᱮᱸᱫ᱾ ᱚᱱᱟ ᱠᱷᱟᱹᱛᱤᱨ ᱤᱝᱞᱮᱱᱰ ᱦᱚᱲ ᱠᱚ ᱩᱭᱦᱟᱹᱨ ᱠᱮᱫᱟ ᱠᱤ ᱟᱵᱚ ᱪᱟᱭᱱᱟ ᱠᱷᱚᱱ, ᱟᱵᱚ ᱩᱱ ᱡᱚᱠᱷᱟᱜ ᱫᱚ ᱦᱚᱝᱠᱚᱝ ᱦᱚᱸ ᱪᱟᱭᱱᱟ ᱵᱷᱤᱛᱤᱨ ᱨᱮᱜᱮ ᱛᱟᱦᱮᱸ ᱞᱮᱱᱟ, ᱛᱚ ᱟᱵᱚ ᱪᱟᱭᱱᱟ ᱠᱷᱚᱱ ᱵᱚᱱ ᱴᱨᱮᱰᱟ᱾ ᱛᱚ ᱪᱟᱭᱱᱟ ᱥᱟᱞᱟᱜ ᱠᱚ ᱨᱚᱯᱚᱲᱮᱱᱟ᱾ ᱪᱟᱭᱱᱟ ᱩᱱᱟᱹᱜ ᱫᱚ ᱩᱱ ᱡᱚᱠᱷᱟᱜ ᱴᱨᱮᱰ ᱠᱚᱨᱮ, ᱱᱚᱝᱠᱟ ᱞᱮᱱᱫᱮᱱ ᱠᱚᱨᱮ ᱤᱱᱴᱟᱨᱮᱥᱴ ᱵᱟᱭ ᱦᱟᱛᱟᱣ ᱛᱟᱦᱮᱸᱫ᱾ ᱮᱱᱛᱮ ᱨᱮᱦᱚᱸ ᱠᱚ ᱢᱮᱱ ᱠᱮᱜᱼᱟ, ᱟᱯᱮ ᱟᱞᱮ ᱪᱟᱭ ᱯᱟᱹᱛᱤ ᱞᱮ ᱮᱢᱟ ᱯᱮᱭᱟ ᱟᱨ ᱟᱯᱮ ᱟᱞᱮ ᱥᱤᱞᱵᱷᱟᱨ ᱮᱢᱟ ᱞᱮ ᱯᱮ᱾ ᱛᱚ ᱥᱤᱞᱵᱷᱟᱨ ᱟᱨ ᱪᱟᱭ ᱯᱟᱹᱛᱤ ᱚᱱᱠᱟ ᱮᱠᱥᱪᱮᱧᱡᱽ ᱥᱮᱱ ᱮᱱᱟ᱾ ᱟᱹᱰᱤ ᱫᱤᱱ ᱠᱚ ᱤᱫᱤ ᱠᱮᱜᱼᱟ, ᱟᱹᱜᱩ ᱠᱮᱜᱼᱟ ᱠᱚ, ᱤᱫᱤ ᱠᱮᱜᱼᱟ ᱠᱚ, ᱟᱹᱜᱩ ᱠᱮᱜᱼᱟ ᱠᱚ᱾ ᱢᱮᱱᱠᱷᱟᱱ ᱤᱝᱞᱮᱱᱰ ᱴᱷᱮᱱ ᱡᱟᱦᱟᱸ ᱥᱤᱞᱵᱷᱟᱨ ᱢᱮᱱᱟᱜᱼᱟ, ᱚᱱᱟ ᱨᱮᱭᱟᱜ ᱟᱹᱰᱤ ᱠᱚᱢ ᱮᱱᱟ, ᱢᱟᱱᱮ ᱵᱟᱠᱚ ᱮᱢ ᱫᱟᱲᱮᱭᱟᱫᱟ ᱤᱱᱟᱹᱜ᱾ ᱪᱟ ᱯᱟᱹᱛᱤ ᱛᱤᱱᱟᱹᱜ ᱞᱟᱜᱟᱜᱼᱟ, ᱩᱱᱟᱹᱜ ᱥᱤᱞᱵᱷᱟᱨ ᱵᱟᱠᱚ ᱮᱢ ᱫᱟᱲᱮᱭᱟᱫᱟ᱾ ᱛᱚ ᱩᱱ ᱡᱚᱠᱷᱟᱜ ᱫᱚ ᱚᱱᱠᱟ ᱮᱠᱥᱪᱮᱧᱡᱚᱜ ᱠᱟᱱ ᱛᱟᱦᱮᱸᱫ᱾ ᱛᱚ ᱪᱮᱫ ᱪᱤᱠᱟᱹᱭᱮᱱᱟ, ᱩᱱ ᱡᱚᱠᱷᱟᱜ ᱟᱫᱚ ᱪᱟᱭᱱᱟᱭ ᱢᱮᱱ ᱠᱮᱫᱟ, ᱴᱨᱮᱰ ᱵᱚᱱ ᱵᱚᱱᱫᱟ᱾ ᱛᱚ ᱩᱱ ᱡᱚᱠᱷᱟᱜ ᱪᱮᱫ ᱠᱚ ᱪᱤᱠᱟᱹ ᱠᱮᱜᱼᱟ, ᱟᱠᱚ ᱵᱟᱝ ᱞᱟᱵᱷᱚᱜ ᱠᱟᱱ ᱛᱟᱦᱮᱸᱫ ᱤᱝᱞᱮᱱᱰ ᱵᱟᱞᱟ ᱦᱟᱜ, ᱛᱚ ᱚᱠᱟ ᱠᱷᱚᱱ ᱪᱟᱭ ᱯᱟᱹᱛᱤ ᱠᱚ ᱟᱹᱜᱩᱭᱟ, ᱞᱚᱥ ᱥᱮᱱᱚᱜᱼᱟ᱾ ᱛᱚ ᱩᱱ ᱡᱚᱠᱷᱟᱜ ᱪᱮᱫ ᱠᱚ ᱪᱤᱠᱟᱹ ᱠᱮᱜᱼᱟ ᱤᱝᱞᱮᱱᱰ ᱵᱟᱞᱟ, ᱟᱹᱯᱷᱤᱢ ᱡᱟᱦᱟᱸ ᱢᱮᱱᱟᱜᱼᱟ, ᱟᱹᱯᱷᱤᱢ ᱫᱚ ᱵᱩᱞᱩᱜᱼᱟ ᱠᱚ, ᱚᱱᱟ ᱡᱟᱦᱟᱸ ᱢᱟᱱᱮ ᱚᱣᱟᱱ ᱠᱟᱭᱤᱱᱰ ᱚᱯᱷ ᱱᱟᱥᱟ ᱠᱟᱱᱟ᱾ ᱛᱚ ᱚᱱᱟ ᱨᱮᱭᱟᱜ ᱱᱚᱰᱮ ᱠᱚ ᱟᱹᱠᱷᱨᱤᱧ ᱠᱚ ᱮᱦᱚᱵ ᱠᱮᱜᱼᱟ᱾ ᱠᱳᱞᱠᱟᱛᱟ ᱯᱳᱨᱴ ᱢᱟ ᱛᱟᱦᱮᱸ ᱞᱮᱱᱟ, ᱠᱳᱞᱠᱟᱛᱟ ᱠᱷᱚᱱ ᱥᱤᱫᱷᱟᱹ ᱥᱟᱝᱜᱷᱟᱭ ᱭᱟ ᱥᱮ ᱪᱮᱫ ᱢᱤᱫᱴᱟᱝ ᱡᱟᱭᱜᱟ, ᱣᱟᱱᱡᱩ, ᱚᱸᱰᱮ ᱢᱤᱫᱴᱟᱝ ᱡᱟᱭᱜᱟ ᱥᱩᱨ ᱜᱮᱭᱟ᱾ ᱛᱚ ᱚᱸᱰᱮ ᱫᱷᱟᱹᱵᱤᱡ ᱟᱹᱯᱷᱤᱢ ᱠᱚ ᱵᱷᱮᱡᱟ ᱠᱮᱫᱟ, ᱱᱚᱰᱮ ᱠᱷᱚᱱ ᱪᱟ ᱯᱟᱹᱛᱤ ᱠᱚ ᱤᱫᱤ ᱠᱮᱜᱼᱟ ᱤᱞᱤᱜᱟᱞ ᱛᱟᱹᱨᱤᱠᱟ ᱛᱮ᱾ ᱛᱚ ᱚᱱᱟ ᱩᱱᱟᱹᱜ ᱵᱤᱡᱽᱱᱮᱥ ᱵᱟᱲᱦᱟᱣ ᱮᱱᱟ ᱠᱤ ᱪᱟᱭᱱᱟ ᱨᱮ ᱟᱹᱰᱤ ᱜᱟᱱ ᱦᱚᱲ ᱚᱱᱟ ᱨᱮᱭᱟᱜ ᱠᱚ ᱮᱰᱤᱠᱴᱮᱰ ᱮᱱᱟ᱾ ᱛᱚ ᱡᱚᱠᱷᱚᱱ ᱮᱰᱤᱠᱴᱮᱰ ᱮᱱᱟ ᱠᱚ, ᱤᱝᱞᱮᱱᱰ ᱪᱮᱫ ᱮ ᱪᱤᱠᱟᱹ ᱠᱮᱜᱼᱟ ᱠᱤ ᱪᱟᱭᱱᱟ ᱥᱟᱞᱟᱜ, ᱪᱟᱭᱱᱟ ᱚᱯᱷᱟᱨ ᱮ ᱮᱢᱟᱫᱮᱭᱟ ᱠᱤ ᱱᱤᱛᱚᱝ ᱫᱚ ᱟᱵᱚ ᱫᱚ ᱱᱚᱣᱟ ᱡᱟᱦᱟᱸ ᱟᱹᱯᱷᱤᱢ ᱢᱮᱱᱟᱜᱼᱟ, ᱚᱱᱟ ᱤᱞᱤᱜᱟᱞ ᱛᱟᱦᱮᱸ ᱞᱮᱱᱟ, ᱚᱱᱟ ᱞᱤᱜᱟᱞ ᱠᱟᱜ ᱯᱮ, ᱞᱤᱜᱟᱞ ᱛᱟᱹᱨᱤᱠᱟ ᱛᱮ ᱴᱨᱮᱰ ᱟᱵᱚᱱ᱾ ᱛᱚ ᱩᱱ ᱡᱚᱠᱷᱟᱜ ᱡᱚᱠᱷᱚᱱ ᱠᱚ ᱱᱚᱰᱮᱱ ᱠᱚ ᱨᱟᱡᱟ ᱠᱚ ᱛᱟᱦᱮᱸ ᱞᱮᱱᱟ, ᱱᱚᱰᱮᱱ ᱠᱚ ᱡᱟᱦᱟᱸ ᱥᱤᱥᱴᱮᱢ, ᱢᱟᱱᱮ ᱩᱱ ᱡᱚᱠᱷᱟᱜ ᱫᱚ ᱮᱱᱥᱮᱱᱴ ᱴᱟᱭᱤᱢ ᱨᱮᱱ ᱨᱟᱡᱟ ᱠᱚ ᱛᱟᱦᱮᱱ ᱛᱟᱦᱮᱸᱫ ᱪᱟᱭᱱᱟ ᱨᱮ᱾ ᱛᱚ ᱩᱱᱠᱩ ᱠᱚ ᱢᱮᱱ ᱠᱮᱜᱼᱟ, ᱵᱟᱝᱟ, ᱱᱚᱣᱟ ᱫᱚ ᱵᱟᱞᱮ ᱠᱚᱨᱟᱣᱟ, ᱟᱞᱮᱭᱟᱜ ᱠᱟᱱᱴᱨᱤ ᱠᱷᱟᱨᱟᱯᱚᱜᱼᱟ ᱟᱨ ᱦᱚᱲ ᱠᱚ ᱠᱷᱟᱨᱟᱯᱚᱜ ᱠᱟᱱᱟ᱾ ᱛᱚ ᱚᱱᱟ ᱠᱷᱟᱹᱛᱤᱨ ᱮᱠᱪᱩᱭᱮᱞᱤ ᱵᱚᱱᱫ ᱦᱚᱸᱠᱚ ᱵᱚᱱᱫ ᱠᱮᱜᱼᱟ ᱴᱨᱮᱰ, ᱚᱱᱟ ᱥᱟᱶᱛᱮ ᱮᱠᱪᱩᱭᱮᱞᱤ ᱡᱟᱦᱟᱸ ᱛᱤᱱᱟᱹᱜ ᱡᱟᱭᱜᱟ ᱨᱮ ᱟᱹᱯᱷᱤᱢ ᱠᱚ ᱟᱹᱠᱷᱨᱤᱧ ᱛᱟᱦᱮᱸᱫ ᱦᱚᱲ, ᱚᱱᱟ ᱦᱚᱸᱠᱚ ᱵᱮᱱ ᱠᱮᱜᱼᱟ᱾ ᱛᱚ ᱤᱱᱟᱹᱜ ᱢᱟ ᱤᱝᱞᱮᱱᱰ ᱢᱟ ᱴᱮᱱᱥᱚᱱ ᱨᱮ ᱯᱟᱲᱟᱣ ᱮᱱᱟ, ᱢᱮᱱ ᱮᱫᱟᱭ ᱪᱮᱫ ᱞᱮᱠᱟᱨᱮ ᱱᱤᱛᱚᱝ ᱫᱚ ᱴᱨᱮᱰ ᱦᱩᱭᱩᱜᱼᱟ, ᱪᱮᱫ ᱞᱮᱠᱟᱨᱮ ᱟᱵᱚ ᱪᱟᱭ ᱯᱟᱹᱛᱤ ᱵᱚᱱ ᱟᱹᱜᱩᱭᱟ᱾ ᱛᱚ ᱩᱱ ᱡᱚᱠᱷᱟᱜ ᱜᱮ ᱦᱩᱭ ᱞᱮᱱᱟ ᱚᱯᱷᱤᱢ ᱣᱟᱨ, ᱢᱟᱱᱮ ᱠᱳᱞᱰ ᱣᱟᱨ ᱟᱨ ᱣᱟᱨᱞᱰ ᱣᱟᱨ ᱯᱮ ᱟᱸᱡᱚᱢ ᱠᱟᱜ, ᱱᱚᱣᱟ ᱫᱚ ᱦᱩᱭ ᱞᱮᱱᱟ ᱚᱯᱷᱤᱢ ᱣᱟᱨ, ᱢᱟᱱᱮ ᱤᱝᱞᱮᱱᱰ ᱟᱨ ᱪᱟᱭᱱᱟ ᱛᱟᱞᱟᱨᱮ ᱢᱤᱫᱴᱟᱝ ᱣᱟᱨ ᱦᱩᱭᱮᱱᱟ, ᱡᱟᱦᱟᱸ ᱫᱚ ᱮᱠᱪᱩᱭᱮᱞᱤ 1979 ᱨᱮ ᱦᱩᱭ ᱞᱮᱱᱟ ᱟᱨ ᱚᱱᱟ ᱪᱟᱵᱟ ᱞᱮᱱᱟ 1984 ᱨᱮ᱾ ᱛᱚ ᱩᱱ ᱡᱚᱠᱷᱚᱱ 1984 ᱨᱮ ᱪᱟᱵᱟᱭᱮᱱᱟ, ᱪᱟᱵᱟ ᱯᱚᱨᱮ ᱡᱟᱦᱟᱸ ᱦᱚᱝᱠᱚᱝ ᱯᱟᱨᱴ ᱢᱮᱱᱟᱜᱼᱟ, ᱪᱟᱭᱱᱟ ᱦᱟᱨᱟᱣ ᱮᱱᱟ᱾ ᱦᱟᱨᱟᱣ ᱯᱚᱨᱮ ᱦᱚᱝᱠᱚᱝ ᱯᱟᱨᱴ ᱡᱟᱦᱟᱸ ᱛᱟᱦᱮᱸ ᱞᱮᱱᱟ, ᱚᱱᱟ ᱫᱚ ᱵᱨᱤᱴᱤᱥ ᱠᱚ ᱤᱫᱤ ᱠᱮᱫᱟ, ᱡᱟᱦᱟᱸ ᱤᱝᱞᱮᱱᱰ ᱛᱟᱦᱮᱸ ᱞᱮᱱᱟ ᱠᱚ, ᱩᱱᱠᱩ ᱠᱚ ᱡᱚᱵᱚᱨᱡᱚᱥᱛᱤ ᱠᱚ ᱤᱫᱤ ᱠᱮᱫᱟ᱾ ᱟᱨ ᱱᱚᱰᱮ ᱠᱷᱚᱱ ᱴᱨᱮᱰ ᱠᱚ ᱮᱦᱚᱵ ᱠᱮᱫᱟ᱾ ᱴᱨᱮᱰ ᱠᱮᱫᱟ ᱠᱚ, ᱩᱠᱩ ᱠᱩᱢᱵᱽᱲᱩ ᱛᱮ, ᱩᱠᱩ ᱠᱩᱢᱵᱽᱲᱩ ᱛᱮ ᱥᱮᱱᱚᱜ ᱠᱟᱱ ᱛᱟᱦᱮᱸᱫ, ᱟᱨ ᱪᱟᱭᱱᱟ ᱫᱤᱥᱚᱢ ᱦᱚᱲ ᱠᱚ ᱴᱮᱱᱥᱚᱱ ᱨᱮᱦᱚᱸ ᱠᱚ ᱛᱟᱦᱮᱸ ᱞᱮᱱᱟ᱾ ᱛᱟᱨᱯᱚᱨᱮ ᱪᱮᱫ ᱪᱤᱠᱟᱹᱭᱮᱱᱟ? ᱟᱨ ᱢᱤᱫ ᱫᱷᱟᱣ ᱣᱟᱨ ᱦᱩᱭᱮᱱᱟ, ᱟᱨ ᱢᱤᱫ ᱫᱷᱟᱣ ᱦᱚᱸ ᱪᱟᱭᱱᱟᱭ ᱦᱟᱨᱟᱣᱮᱱᱟ, ᱟᱨ ᱠᱤᱪᱷᱩ ᱯᱟᱨᱴ ᱪᱟᱭᱱᱟ ᱨᱮᱭᱟᱜ, ᱦᱚᱝᱠᱚᱝ ᱨᱮᱭᱟᱜ ᱡᱟᱦᱟᱸ ᱵᱟᱨ ᱫᱷᱟᱨᱮ ᱫᱷᱟᱨᱮ ᱟᱭᱞᱮᱱᱰ ᱛᱟᱦᱮᱸ ᱞᱮᱱᱟ, ᱚᱱᱟ ᱠᱚ ᱤᱫᱤ ᱠᱮᱫᱟ᱾ ᱛᱚ ᱩᱱ ᱡᱚᱠᱷᱟᱡ ᱫᱚ ᱦᱚᱝᱠᱚᱝ ᱨᱮᱫᱚ ᱩᱱᱟᱹᱜ ᱡᱟᱹᱥᱛᱤ ᱫᱚ ᱦᱚᱲ ᱫᱚ ᱵᱟᱠᱚ ᱛᱟᱦᱮᱱ ᱠᱟᱱ ᱛᱟᱦᱮᱸᱫ, ᱱᱚᱣᱟ ᱫᱚ ᱦᱚᱝᱠᱚᱝ ᱟᱭᱞᱮᱱᱰ ᱛᱟᱦᱮᱸ ᱞᱮᱱᱟ᱾ ᱚᱱᱟ ᱯᱚᱨᱮ ᱪᱮᱫ ᱪᱤᱠᱟᱹᱭᱮᱱᱟ? ᱚᱱᱠᱟᱜᱮ ᱤᱭᱟᱹᱭᱮᱫ ᱛᱟᱦᱮᱸᱫ ᱠᱚ, ᱤᱫᱤᱭᱮᱫ ᱛᱟᱦᱮᱸᱫ ᱠᱚ, ᱟᱹᱜᱩᱭᱮᱫ ᱛᱟᱦᱮᱸᱫ ᱠᱚ, ᱵᱤᱡᱽᱱᱮᱥ ᱥᱮᱱᱚᱜ ᱠᱟᱱ ᱛᱟᱦᱮᱸᱫ᱾ ᱛᱟᱨᱯᱚᱨᱮ ᱱᱚᱣᱟ ᱫᱚ ᱮᱠᱪᱩᱭᱮᱞᱤ ᱡᱟᱦᱟᱸ ᱦᱚᱝᱠᱚᱝ ᱟᱭᱞᱮᱱᱰ ᱢᱮᱱᱟᱜᱼᱟ, ᱱᱚᱣᱟ ᱫᱚ ᱵᱨᱤᱴᱤᱥ ᱞᱤᱡᱽ ᱛᱮ ᱤᱫᱤ ᱠᱮᱜᱼᱟᱭ 99 ᱤᱭᱟᱨ ᱵᱟᱠᱷᱨᱟ ᱪᱟᱭᱱᱟ ᱴᱷᱮᱱ ᱠᱷᱚᱱ᱾ ᱛᱚ 99 ᱤᱭᱟᱨ ᱪᱟᱵᱟᱭᱮᱱᱟ 1997 ᱨᱮ᱾ ᱟᱨ ᱛᱟᱨᱯᱚᱨᱮ ᱡᱚᱠᱷᱚᱱ ᱱᱚᱰᱮ ᱰᱮᱵᱷᱞᱚᱯ ᱮᱱᱟ, ᱱᱚᱰᱮ ᱵᱨᱤᱴᱤᱥ ᱦᱚᱲ ᱠᱚ ᱛᱟᱦᱮᱱ ᱠᱟᱱ ᱛᱟᱦᱮᱸᱫ, ᱯᱷᱚᱨᱮᱱ ᱦᱚᱲ ᱠᱚ ᱛᱟᱦᱮᱱ ᱠᱟᱱ ᱛᱟᱦᱮᱸᱫ, ᱮᱱᱠᱷᱟᱱ ᱱᱚᱰᱮ ᱯᱷᱚᱨᱮᱱ ᱨᱮᱭᱟᱜ ᱠᱳᱢᱯᱟᱱᱤ ᱠᱚ ᱛᱟᱦᱮᱸ ᱞᱮᱱᱟ᱾ ᱛᱚ ᱩᱱᱠᱩ ᱠᱚ ᱵᱚᱛᱚᱨ ᱮᱱᱟ, ᱢᱮᱱ ᱠᱮᱜᱼᱟ, "ᱱᱤᱛᱚᱝ ᱢᱟ ᱪᱟᱭᱱᱟ ᱨᱩᱞ ᱦᱤᱡᱩᱜᱼᱟ, ᱟᱯᱮ ᱵᱨᱤᱴᱤᱥ ᱦᱚᱲ ᱢᱟᱯᱮ ᱩᱴᱷᱟᱹᱜᱼᱟ, ᱟᱯᱮᱭᱟᱜ ᱢᱟ ᱴᱟᱭᱤᱢ ᱪᱟᱵᱟᱭᱮᱱᱟ, ᱡᱟᱦᱟᱸ ᱛᱤᱱᱟᱹᱜ ᱮᱜᱽᱨᱤᱢᱮᱱᱴ ᱛᱟᱦᱮᱸ ᱞᱮᱱᱟ, ᱛᱚ ᱱᱤᱛᱚᱝ ᱫᱚ ᱪᱮᱫ ᱵᱚᱱ ᱪᱤᱠᱟᱹᱭᱟ? ᱟᱞᱮ ᱦᱚᱸᱞᱮ ᱩᱴᱷᱟᱹᱜᱼᱟ᱾" ᱛᱚ ᱩᱱᱠᱩ ᱵᱨᱤᱴᱤᱥ ᱪᱮᱫ ᱠᱚ ᱪᱤᱠᱟᱹ ᱠᱮᱜᱼᱟ? "ᱟᱯᱮ ᱫᱚ ᱟᱞᱚᱯᱮ ᱥᱮᱱᱚᱜᱼᱟ, ᱟᱯᱮ ᱫᱚ ᱱᱚᱰᱮ ᱜᱮ ᱛᱟᱦᱮᱱ ᱯᱮ, ᱟᱞᱮ ᱢᱤᱫᱴᱟᱝ ᱡᱟᱦᱟᱱᱟᱜ ᱜᱮ ᱰᱤᱞ ᱞᱮ ᱠᱚᱨᱟᱣᱮᱜᱼᱟ᱾" ᱛᱚ ᱮᱠᱪᱩᱭᱮᱞᱤ ᱪᱟᱭᱱᱟ ᱥᱟᱞᱟᱜ ᱵᱨᱤᱴᱤᱥ ᱮ ᱰᱤᱞ ᱠᱮᱫᱟ, ᱡᱟᱦᱟᱸ ᱤᱝᱞᱮᱱᱰ ᱛᱟᱦᱮᱸ ᱞᱮᱱᱟ, ᱩᱱᱠᱩ ᱰᱤᱞ ᱠᱮᱫᱟ ᱠᱚ, ᱢᱮᱱ ᱠᱮᱫᱟ ᱠᱚ, "ᱟᱞᱮ ᱱᱚᱣᱟ ᱫᱤᱥᱚᱢ ᱞᱮ ᱵᱟᱹᱜᱤᱭᱟᱜᱼᱟ, ᱚᱱᱟ ᱵᱚᱫᱚᱞ ᱛᱮ ᱠᱤᱱᱛᱩ ᱟᱢ ᱢᱤᱫᱴᱟᱝ ᱥᱟᱨᱛ ᱫᱚᱦᱚ ᱠᱮᱫᱟ ᱠᱚ ᱠᱤ ᱢᱟᱱᱟᱣ ᱦᱩᱭ ᱟᱢᱟ᱾" ᱢᱮᱱ ᱠᱮᱫᱟ ᱪᱮᱫ? ᱵᱟᱝᱟ, ᱢᱤᱫᱴᱟᱝ ᱠᱟᱱᱴᱨᱤ ᱛᱟᱦᱮᱱᱟ, ᱢᱮᱱᱠᱷᱟᱱ ᱵᱟᱨᱭᱟ ᱱᱮᱥᱚᱱ᱾ ᱢᱤᱫᱴᱟᱝ ᱠᱟᱱᱴᱨᱤ ᱵᱟᱨᱭᱟ ᱱᱮᱥᱚᱱ ᱢᱟᱱᱮ ᱪᱮᱫ ᱞᱮᱠᱟ? ᱢᱤᱫᱴᱟᱝ ᱠᱟᱱᱴᱨᱤ ᱛᱟᱞᱟ ᱨᱮᱜᱮ ᱵᱟᱨᱭᱟ ᱨᱩᱞ ᱥᱮᱱᱚᱜᱼᱟ᱾ ᱡᱟᱦᱟᱸ ᱞᱮᱠᱟ ᱪᱟᱭᱱᱟ ᱨᱮᱫᱚ ᱮᱠᱪᱩᱭᱮᱞᱤ ᱠᱚᱢᱭᱩᱱᱤᱥᱴ ᱟᱭᱰᱤᱭᱳᱞᱚᱡᱤ ᱦᱚᱲ ᱠᱚ ᱛᱟᱦᱮᱱᱟ, ᱠᱚᱢᱭᱩᱱᱤᱥᱴ ᱨᱩᱞ ᱥᱮᱱᱚᱜᱼᱟ᱾ ᱟᱨ ᱱᱚᱰᱮ ᱫᱚ ᱮᱠᱪᱩᱭᱮᱞᱤ ᱡᱟᱦᱟᱸ ᱢᱮᱱᱟᱜᱼᱟ ᱠᱮᱯᱤᱴᱟᱞ, ᱡᱟᱦᱟᱸ ᱨᱩᱞ ᱢᱮᱱᱟᱜᱼᱟ, ᱚᱱᱟ ᱡᱟᱦᱟᱸ ᱞᱮᱠᱟ ᱢᱚᱰᱟᱨᱱ ᱞᱟᱭᱤᱯᱷ ᱢᱮᱱᱟᱜᱼᱟ, ᱚᱱᱠᱟ ᱦᱤᱥᱟᱹᱵ ᱛᱮ ᱱᱚᱰᱮᱱᱟᱜ ᱨᱩᱞ ᱵᱷᱮᱜᱟᱨ ᱜᱮᱭᱟ, ᱱᱚᱰᱮ ᱯᱟᱥᱯᱳᱨᱴ ᱵᱷᱮᱜᱟᱨ ᱜᱮᱭᱟ, ᱱᱚᱰᱮ ᱠᱟᱨᱮᱱᱥᱤ ᱵᱷᱮᱜᱟᱨ ᱜᱮᱭᱟ, ᱦᱚᱝᱠᱚᱝ ᱰᱚᱞᱟᱨ ᱢᱮᱱᱟᱜᱼᱟ, ᱪᱟᱭᱱᱟ ᱨᱮᱭᱟᱜ ᱯᱟᱥᱯᱳᱨᱴ ᱵᱷᱮᱜᱟᱨ ᱜᱮᱭᱟ, ᱱᱚᱰᱮᱱᱟᱜ ᱯᱟᱥᱯᱳᱨᱴ ᱵᱷᱮᱜᱟᱨ ᱜᱮᱭᱟ, ᱞᱮᱝᱜᱩᱭᱮᱡᱽ ᱵᱷᱮᱜᱟᱨ ᱜᱮᱭᱟ, ᱱᱚᱰᱮ ᱫᱚ ᱠᱮᱱᱴᱳᱱᱤᱥ ᱪᱟᱭᱱᱤᱥ ᱠᱚ ᱢᱮᱱᱟ, ᱦᱟᱸᱰᱮ ᱫᱚ ᱢᱟᱱᱫᱟᱨᱤᱱ ᱤᱝᱞᱤᱥ ᱠᱚ ᱢᱮᱱᱟ, ᱡᱟᱦᱟᱸ ᱴᱷᱮᱱ ᱫᱚ ᱦᱩᱭᱩᱜ ᱠᱟᱱᱟ, ᱪᱮᱫ ᱠᱚ ᱢᱮᱛᱟᱜᱼᱟ, ᱪᱟᱭᱱᱟ ᱨᱮ, ᱢᱮᱱᱞᱮᱱᱰ ᱪᱟᱭᱱᱟ ᱨᱮ᱾ ᱛᱚ ᱱᱚᱣᱟ ᱫᱚ ᱥᱟᱣᱩᱛᱷ ᱯᱟᱨᱴ ᱨᱮ ᱢᱮᱱᱟᱜᱼᱟ᱾ ᱛᱚ ᱱᱚᱰᱮ ᱫᱚ ᱡᱚᱛᱚᱣᱟᱜ ᱵᱷᱮᱜᱟᱨ ᱜᱮᱭᱟ, ᱴᱨᱟᱯᱷᱤᱠ ᱱᱤᱭᱚᱢ ᱵᱷᱮᱜᱟᱨ ᱜᱮᱭᱟ, ᱱᱚᱰᱮᱱᱟᱜ ᱨᱩᱴ ᱵᱷᱮᱜᱟᱨ ᱜᱮᱭᱟ, ᱱᱚᱰᱮᱱᱟᱜ ᱡᱚᱢ ᱧᱩ ᱵᱷᱮᱜᱟᱨ ᱜᱮᱭᱟ, ᱱᱚᱰᱮ ᱡᱚᱛᱚ ᱦᱚᱲ ᱤᱝᱞᱤᱥ ᱦᱚᱸᱠᱚ ᱨᱚᱲ ᱫᱟᱲᱮᱭᱟᱜ ᱜᱮᱭᱟ᱾ ᱚᱱᱠᱟᱜᱮ ᱡᱚᱛᱚ ᱰᱤᱯᱷᱟᱨᱮᱱᱥ ᱜᱮᱭᱟ, ᱡᱟᱦᱟᱸ ᱞᱮᱠᱟ ᱠᱤ ᱵᱟᱨ ᱢᱤᱫᱴᱟᱝ ᱠᱟᱱᱴᱨᱤ ᱵᱷᱮᱜᱟᱨ ᱠᱟᱱᱴᱨᱤ ᱨᱮ ᱡᱟᱦᱟᱸ ᱞᱮᱠᱟ ᱰᱤᱯᱷᱟᱨᱮᱱᱥ, ᱪᱟᱭᱱᱟ ᱟᱨ ᱤᱱᱰᱤᱭᱟ ᱨᱮ ᱰᱤᱯᱷᱟᱨᱮᱱᱥ ᱜᱮᱭᱟ, ᱚᱱᱠᱟ ᱜᱮ ᱦᱚᱲᱟᱜ ᱞᱟᱭᱤᱯᱷ ᱥᱴᱟᱭᱤᱞ ᱵᱷᱮᱜᱟᱨ ᱜᱮᱭᱟ᱾ ᱱᱚᱰᱮᱱᱟᱜ ᱜᱚᱵᱷᱚᱨᱢᱮᱱᱴ, ᱱᱚᱰᱮ ᱦᱚᱝᱠᱚᱝ ᱨᱮ ᱱᱤᱡᱮᱨᱟᱜ ᱜᱚᱵᱷᱚᱨᱢᱮᱱᱴ ᱯᱟᱣᱟᱨ ᱢᱮᱱᱟᱜᱼᱟ, ᱡᱚᱛᱚᱣᱟᱜ ᱯᱟᱣᱟᱨ ᱢᱮᱱᱟᱜᱼᱟ, ᱯᱚᱞᱤᱴᱤᱠᱥ ᱦᱚᱸ, ᱤᱞᱮᱠᱥᱚᱱ ᱦᱚᱸ ᱦᱩᱭᱩᱜᱼᱟ, ᱡᱚᱛᱚᱣᱟᱜ ᱦᱩᱭᱩᱜᱼᱟ᱾ ᱢᱮᱱᱠᱷᱟᱱ ᱪᱟᱭᱱᱟ ᱨᱮᱫᱚ ᱪᱮᱫ ᱢᱟᱥᱮ, ᱪᱟᱭᱱᱟ ᱨᱮᱫᱚ ᱪᱟᱭᱱᱟ ᱦᱟᱜ ᱫᱚ ᱠᱚᱱᱴᱨᱳᱞ ᱠᱷᱟᱹᱞᱤ ᱢᱮᱱᱟᱜᱼᱟ, ᱡᱟᱦᱟᱸ ᱯᱷᱚᱨᱮᱱ ᱮᱯᱷᱮᱭᱟᱨᱥ ᱢᱮᱱᱟᱜᱼᱟ, ᱟᱨ ᱢᱮᱱᱟᱜᱼᱟ ᱡᱟᱦᱟᱸ ᱫᱚ ᱮᱛᱱᱚᱜ ᱱᱚᱣᱟ ᱢᱤᱞᱤᱴᱟᱨᱤ ᱯᱟᱣᱟᱨ ᱢᱮᱱᱟᱜᱼᱟ, ᱚᱱᱟ ᱤᱱᱟᱹᱜ ᱜᱮ ᱢᱮᱱᱟᱜᱼᱟ, ᱰᱤᱯᱷᱮᱱᱥ ᱯᱟᱣᱟᱨ, ᱚᱱᱟ ᱫᱚ ᱪᱟᱭᱱᱟᱭ ᱠᱚᱱᱴᱨᱳᱞᱮᱜᱼᱟ᱾ ᱟᱨ ᱵᱟᱫ ᱵᱟᱹᱠᱤ ᱫᱚ ᱡᱚᱛᱚ ᱦᱚᱝᱠᱚᱝ ᱨᱮᱜᱮ ᱟᱠᱚᱣᱟᱜ ᱢᱤᱫᱴᱟᱝ ᱠᱟᱱᱴᱨᱤ ᱞᱮᱠᱟ ᱜᱮᱠᱚ ᱵᱮᱱᱟᱣ ᱠᱟᱫᱟ᱾ ᱛᱚ ᱱᱤᱱᱟᱹᱜ ᱜᱮ ᱰᱤᱴᱮᱞᱥ ᱤᱧ ᱞᱟᱹᱭᱟᱫ ᱯᱮᱭᱟ᱾ I hope ᱟᱯᱮ ᱯᱮ ᱵᱩᱡᱷᱟᱹᱣ ᱠᱟᱱᱟ, ᱡᱟᱦᱟᱸ ᱜᱤᱫᱽᱨᱟᱹ ᱠᱚ ᱚᱞᱚᱜ ᱠᱟᱱᱟ, ᱯᱟᱲᱦᱟᱜ ᱠᱟᱱᱟ ᱠᱚ, ᱩᱱᱠᱩ ᱠᱟᱹᱴᱤᱡ ᱠᱚ ᱵᱩᱡᱷᱟᱹᱣ ᱧᱟᱢᱟ ᱠᱤ ᱦᱚᱝᱠᱚᱝ ᱫᱚ ᱪᱮᱫᱟᱜ ᱢᱤᱫᱴᱟᱝ, ᱪᱮᱫ ᱠᱚ ᱢᱮᱛᱟᱜᱟᱜᱼᱟ, ᱴᱮᱨᱤᱴᱚᱨᱤ, ᱵᱷᱮᱜᱟᱨ ᱴᱮᱨᱤᱴᱚᱨᱤ ᱠᱟᱱᱟ, ᱚᱴᱳᱱᱚᱢᱟᱥ ᱴᱮᱨᱤᱴᱚᱨᱤ ᱠᱟᱱᱟ, ᱚᱴᱳᱱᱚᱢᱟᱥ ᱴᱮᱨᱤᱴᱚᱨᱤ ᱫᱚ ᱪᱮᱫ ᱠᱟᱱᱟ, ᱚᱱᱟ ᱵᱟᱵᱚᱫ ᱛᱮ᱾ ᱟᱨᱦᱚᱸ ᱦᱟᱱᱛᱮ ᱱᱟᱦᱟᱜ ᱵᱚᱱ ᱥᱮᱱᱚᱜᱼᱟ, ᱚᱱᱛᱮ ᱨᱮᱦᱚᱸ ᱱᱟᱦᱟᱜ ᱵᱚᱱ ᱟᱵᱚ ᱵᱚᱱ ᱨᱚᱯᱚᱲᱟ ᱱᱟᱦᱟᱜ᱾ ᱛᱟᱭᱚᱢ ᱥᱮᱫ ᱨᱮ ᱧᱮᱞᱮᱫᱼᱟ ᱯᱮ ᱟᱹᱰᱤ ᱱᱟᱯᱟᱭ ᱱᱤᱛᱚᱜ ᱞᱟᱭᱤᱴ ᱠᱚ ᱡᱩᱞ ᱮᱦᱚᱵᱚᱜ ᱠᱟᱱᱟ᱾ ᱛᱚ ᱟᱨ ᱠᱟᱹᱴᱤᱡ ᱠᱤᱪᱷᱤ ᱠᱤᱪᱷᱤ ᱰᱤᱴᱮᱞᱥ ᱱᱟᱦᱟᱜ ᱤᱧ ᱞᱟᱹᱭ ᱤᱫᱤᱭᱟᱯᱮᱭᱟ ᱦᱚᱝᱠᱚᱝ ᱵᱟᱨᱮᱛᱮ, ᱛᱚ ᱢᱟᱲᱟᱝ ᱥᱮᱫ ᱵᱷᱤᱰᱤᱭᱳ ᱧᱮᱞ ᱯᱮ᱾ ᱛᱚ ᱫᱮᱞᱟ ᱵᱚᱱ ᱦᱟᱱᱟ ᱯᱟᱥᱴᱟ ᱵᱚᱱ ᱥᱮᱱᱚᱜᱼᱟ᱾ ᱨᱤᱴᱟᱨᱱ ᱥᱮᱱᱚᱜ ᱵᱟᱠᱷᱨᱟ ᱯᱷᱮᱨᱤ ᱨᱤᱧ ᱫᱩᱲᱩᱵ ᱮᱱᱟ᱾ ᱟᱨ ᱱᱚᱰᱮ ᱫᱷᱚᱨᱮᱧ ᱫᱮᱠᱷᱟᱣ ᱟᱯᱮᱭᱟ, ᱮᱠᱪᱩᱭᱮᱞᱤ ᱡᱚᱛᱚ ᱪᱟᱭᱱᱟ ᱨᱮᱱ ᱦᱚᱲ ᱢᱮᱱᱟᱜ ᱠᱚᱣᱟ᱾ ᱤᱧ ᱜᱮ ᱢᱤᱫᱴᱟᱝ ᱵᱟᱦᱨᱮ ᱠᱷᱚᱱᱤᱧ ᱦᱮᱡ ᱟᱠᱟᱱᱟ᱾ ᱟᱨ ᱱᱚᱛᱮ ᱨᱮ ᱧᱮᱞ ᱯᱮ, ᱱᱚᱰᱮ ᱥᱮᱨᱢᱟ ᱨᱮᱭᱟᱜ ᱡᱟᱦᱟᱸ ᱨᱤᱢᱤᱞ ᱢᱮᱱᱟᱜᱼᱟ, ᱚᱱᱟ ᱦᱚᱸ ᱧᱮᱞᱚᱜ ᱠᱟᱱᱟ ᱱᱚᱣᱟ ᱵᱤᱞᱰᱤᱝ ᱟᱜ ᱢᱟᱨᱥᱟᱞ ᱛᱮ, ᱩᱱᱟᱹᱜ ᱢᱟᱨᱥᱟᱞ ᱟᱠᱟᱱᱟ᱾ ᱛᱚ ᱱᱚᱝᱠᱟ ᱠᱤᱪᱷᱩ ᱢᱮᱱᱟᱜᱼᱟ᱾ ᱛᱚ ᱫᱮᱞᱟ ᱵᱚᱱ ᱦᱟᱱᱟ ᱯᱟᱥᱴᱟ ᱥᱮᱱ ᱠᱟᱛᱮ ᱪᱮᱫ ᱧᱮᱞᱚᱜ ᱠᱟᱱᱟ, ᱚᱱᱟ ᱜᱮ ᱤᱧ ᱫᱮᱠᱷᱟᱣ ᱟᱯᱮᱭᱟ᱾ ᱧᱮᱞ ᱯᱮ, ᱞᱟᱭᱤᱴ ᱥᱳ ᱧᱮᱞ ᱵᱟᱠᱷᱨᱟ ᱛᱤᱱᱟᱹᱜ ᱰᱷᱮᱨ ᱦᱚᱲ ᱠᱚ ᱦᱮᱡ ᱟᱠᱟᱱᱟ᱾ ᱥᱟᱢᱟᱝ ᱨᱮ ᱞᱟᱭᱤᱴ ᱥᱳ ᱦᱩᱭᱩᱜᱼᱟ, ᱱᱩᱠᱩ ᱧᱮᱧᱮᱞ ᱠᱚ ᱦᱮᱡ ᱟᱠᱟᱱᱟ᱾ ᱛᱚ ᱯᱩᱨᱟᱹ ᱯᱮᱨᱮᱡ ᱟᱠᱟᱱᱟ ᱠᱚ ᱱᱚᱣᱟ ᱪᱚᱴ ᱨᱮ᱾ ᱟᱯᱮ ᱱᱚᱣᱟ ᱵᱳᱴ ᱛᱮᱦᱚᱸ ᱥᱮᱱ ᱠᱟᱛᱮ ᱥᱤᱢᱯᱷᱚᱱᱤ ᱚᱯᱷ ᱞᱟᱭᱤᱴ ᱯᱮ ᱧᱮᱞ ᱫᱟᱲᱮᱭᱟᱜᱼᱟ᱾ ᱱᱚᱰᱮ ᱧᱮᱞ ᱯᱮ, ᱟᱹᱰᱤ ᱰᱷᱮᱨ ᱵᱳᱴ ᱫᱟᱬᱟᱱ ᱠᱟᱱᱟ᱾ ᱛᱚ ᱱᱩᱠᱩ ᱥᱮᱱ ᱠᱟᱛᱮ ᱮᱠᱪᱩᱭᱮᱞᱤ ᱠᱤᱪᱷᱩ ᱜᱟᱱ ᱮᱠᱥᱴᱨᱟ ᱯᱩᱭᱥᱟᱹ ᱠᱚ ᱦᱟᱛᱟᱣᱟ ᱟᱨ ᱤᱫᱤ ᱠᱟᱛᱮ ᱚᱸᱰᱮ ᱞᱟᱭᱤᱴ ᱠᱚ ᱫᱮᱠᱷᱟᱣ ᱟᱯᱮᱭᱟ ᱛᱟᱞᱟ ᱫᱚᱨᱭᱟ ᱠᱷᱚᱱ, ᱢᱟᱱᱮ ᱥᱩᱨ ᱠᱷᱚᱱ ᱠᱟᱹᱴᱤᱡ᱾ ᱛᱚ ᱚᱱᱟᱜᱮ ᱟᱹᱰᱤ ᱢᱚᱡᱟ ᱵᱩᱡᱷᱟᱹᱜᱼᱟ ᱚᱱᱟ ᱦᱚᱸ᱾ ᱛᱚ ᱧᱮᱞ ᱫᱟᱲᱮᱭᱟᱜ ᱠᱟᱱᱟ ᱯᱮ ᱛᱟᱭᱚᱢ ᱥᱮᱫ ᱨᱮ ᱪᱮᱫ ᱞᱮᱠᱟ ᱵᱤᱞᱰᱤᱝ ᱢᱮᱱᱟᱜᱼᱟ, ᱛᱤᱱᱟᱹᱜ ᱪᱚᱨᱚᱠ ᱧᱮᱞᱚᱜ ᱠᱟᱱᱟ᱾ ᱱᱚᱰᱮ ᱜᱮ ᱱᱟᱦᱟᱜ ᱞᱟᱭᱤᱴ ᱥᱟᱣᱩᱱᱰ ᱥᱳ ᱦᱩᱭᱩᱜᱼᱟ, ᱡᱟᱦᱟᱸ ᱫᱚ ᱥᱤᱢᱯᱷᱚᱱᱤ ᱚᱯᱷ ᱞᱟᱭᱤᱴ ᱠᱚ ᱢᱮᱛᱟᱜᱟᱜᱼᱟ᱾ ᱟᱨ ᱱᱚᱣᱟ ᱜᱮ ᱦᱚᱝᱠᱚᱝ ᱨᱮᱭᱟᱜ ᱡᱚᱛᱚ ᱠᱷᱚᱱ ᱯᱷᱮᱢᱟᱥ ᱡᱟᱭᱜᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱪᱚᱨᱚᱠ ᱧᱮᱞᱚᱜ ᱠᱟᱱᱟ᱾ ᱛᱚ ᱦᱟᱱᱟ ᱯᱟᱥᱴᱟ ᱨᱮ ᱵᱤᱞᱰᱤᱝ ᱢᱮᱱᱟᱜᱼᱟ ᱟᱨ ᱯᱩᱨᱟᱹ ᱠᱟᱞᱟᱨᱯᱷᱩᱞ ᱵᱤᱞᱰᱤᱝ ᱢᱮᱱᱟᱜᱼᱟ᱾ ᱚᱯᱷ ᱞᱟᱭᱤᱴ ᱤᱧ ᱧᱮᱞᱮᱫ ᱛᱟᱦᱮᱸᱫ, ᱠᱤᱱᱛᱩ ᱩᱱᱟᱹᱜ ᱥᱯᱮᱥᱟᱞ ᱫᱚ ᱵᱟᱹᱱᱩᱜ ᱟᱹᱱᱤᱡ᱾ 8 ᱵᱟᱡᱮ ᱜᱮ ᱢᱤᱫ ᱫᱷᱟᱣ ᱦᱩᱭᱩᱜᱼᱟ, ᱡᱟᱦᱟᱸ ᱞᱮᱠᱟᱧ ᱞᱟᱹᱭ ᱟᱯᱮ ᱠᱟᱱᱟ᱾ ᱠᱤᱪᱷᱤ ᱵᱟᱨᱭᱟ ᱯᱮᱭᱟ ᱞᱟᱭᱤᱴ ᱮᱠᱥᱴᱨᱟ ᱡᱩᱞᱩᱜ ᱠᱟᱱ ᱛᱟᱦᱮᱸᱫ ᱵᱤᱞᱰᱤᱝ ᱨᱮ, ᱢᱮᱱᱠᱷᱟᱱ ᱛᱟᱯᱚᱨᱮ ᱦᱚᱸ 8ᱴᱟ ᱢᱟᱲᱟᱝ ᱨᱮᱦᱚᱸ ᱦᱮᱡ ᱠᱟᱛᱮ ᱯᱮ ᱧᱮᱞ ᱫᱟᱲᱮᱭᱟᱜᱼᱟ, ᱱᱚᱝᱠᱟ ᱞᱟᱭᱤᱴ ᱡᱩᱞ ᱠᱟᱛᱮ ᱛᱟᱦᱮᱸ ᱠᱚᱜᱼᱟ᱾ 8ᱴᱟ ᱯᱚᱨᱮ ᱦᱚᱸᱯᱮ ᱧᱮᱞᱟ, ᱠᱤᱱᱛᱩ 8ᱴᱟ ᱡᱚᱠᱷᱟ ᱫᱚ ᱠᱟᱹᱴᱤᱡ ᱢᱤᱭᱩᱡᱤᱠ ᱥᱟᱞᱟᱜ ᱛᱮ ᱠᱤᱪᱷᱤ ᱜᱟᱱ ᱞᱟᱭᱤᱴ ᱮᱠᱥᱴᱨᱟ ᱡᱩᱞᱩᱜᱼᱟ᱾ ᱟᱨ ᱟᱹᱰᱤ ᱜᱟᱱ ᱪᱟᱭᱱᱟ ᱨᱮᱱ ᱦᱚᱲ ᱦᱮᱡ ᱠᱟᱛᱮ ᱱᱚᱰᱮ ᱠᱚ ᱠᱚᱭᱚᱜ ᱟᱠᱟᱫᱼᱟ, ᱚᱸᱰᱮ ᱠᱚ ᱯᱷᱳᱴᱳᱜ ᱠᱟᱱᱟ, ᱤᱧ ᱦᱚᱸ ᱯᱷᱳᱴᱳ ᱵᱟᱲᱟ ᱧᱚᱜ ᱮᱱᱟᱹᱧ᱾ ᱛᱚ ᱱᱤᱛᱚᱝ ᱫᱚ ᱱᱟᱦᱟᱜ ᱤᱱᱰᱤᱭᱟᱱ ᱢᱟᱨᱠᱮᱴ ᱢᱮᱱᱟᱜᱼᱟ, ᱚᱸᱰᱮ ᱱᱟᱦᱟᱜ ᱵᱚᱱ ᱥᱮᱱ ᱧᱚᱜᱚᱜᱼᱟ᱾ ᱟᱨ ᱛᱮᱦᱮᱧ ᱫᱚ ᱥᱟᱱᱰᱮ ᱠᱟᱱᱟ, ᱛᱚ ᱠᱟᱹᱴᱤᱡ ᱱᱟᱭᱤᱴ ᱞᱟᱭᱤᱯᱷ ᱠᱚᱵᱚᱱ ᱫᱟᱬᱟ ᱧᱚᱜᱟ ᱢᱟᱨᱠᱮᱴ ᱠᱚᱨᱮ᱾ ᱮᱠᱪᱩᱭᱮᱞᱤ ᱥᱤᱴᱤ ᱨᱮ ᱱᱚᱰᱮ ᱫᱚ ᱱᱟᱭᱤᱴ ᱥᱤᱴᱤ ᱧᱮᱞ ᱵᱟᱠᱷᱨᱟ, ᱵᱷᱤᱭᱩ ᱧᱮᱞ ᱵᱟᱠᱷᱨᱟ, ᱞᱟᱭᱤᱴ ᱟᱨ ᱱᱚᱰᱮᱱᱟᱜ ᱵᱤᱞᱰᱤᱝ ᱵᱟᱠᱷᱨᱟ ᱜᱮ ᱯᱷᱮᱢᱟᱥᱟ ᱦᱚᱝᱠᱚᱝ ᱫᱚ, ᱚᱱᱟ ᱠᱚᱵᱚᱱ ᱫᱟᱬᱟ ᱵᱟᱲᱟ ᱧᱚᱜᱟ᱾ ᱛᱚ ᱱᱚᱰᱮ ᱠᱷᱚᱱ ᱫᱚ ᱱᱤᱛᱚᱝ ᱫᱚᱵᱚᱱ ᱚᱰᱚᱠᱚᱜᱼᱟ ᱵᱟᱡᱟᱨ ᱥᱮᱫ᱾ ᱛᱚ ᱫᱮᱞᱟ ᱵᱚᱱ ᱵᱟᱡᱟᱨ ᱥᱮᱫ ᱵᱚᱱ ᱥᱮᱱ ᱞᱮᱱ ᱜᱮ᱾ ᱧᱤᱫᱟᱹ ᱟᱠᱟᱱᱟ ᱵᱚᱭᱦᱟ, ᱧᱤᱫᱟᱹ ᱨᱮᱭᱟᱜ ᱵᱷᱤᱭᱩ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱧᱮᱞᱚᱜ ᱠᱟᱱᱟ᱾ ᱟᱨ ᱱᱤᱛᱚᱝ ᱟᱵᱚ ᱱᱚᱰᱮ ᱢᱤᱫᱴᱟᱝ ᱢᱟᱨᱠᱮᱴ ᱢᱮᱱᱟᱜᱼᱟ, ᱡᱟᱦᱟᱸᱧ ᱞᱟᱹᱭ ᱠᱮᱜᱼᱟ, ᱚᱸᱰᱮ ᱱᱟᱦᱟᱜ ᱵᱚᱱ ᱥᱮᱱᱚᱜ ᱠᱟᱱᱟ᱾ ᱛᱚ ᱱᱚᱰᱮ ᱴᱨᱟᱯᱷᱤᱠ ᱨᱤᱧ ᱛᱤᱸᱜᱩ ᱟᱠᱟᱱᱟ ᱯᱟᱨᱚᱢᱚᱜ ᱵᱟᱠᱷᱨᱟ᱾ ᱛᱚ ᱚᱱᱟᱜᱮ ᱥᱟᱢᱟᱝ ᱨᱮ ᱡᱩᱫᱤ ᱵᱷᱤᱭᱩᱧ ᱩᱫᱩᱜ ᱟᱯᱮᱭᱟ, ᱧᱮᱞ ᱯᱮ ᱯᱩᱨᱟᱹ ᱨᱟᱥᱛᱟ ᱠᱷᱟᱹᱞᱤ ᱜᱮᱭᱟ ᱱᱤᱛᱚᱝ᱾ ᱟᱨ ᱡᱚᱠᱷᱚᱱ ᱜᱮ ᱥᱤᱜᱽᱱᱮᱞ ᱠᱷᱩᱞᱟᱹᱜᱼᱟ, ᱯᱩᱨᱟᱹ ᱦᱚᱲ ᱠᱚ ᱯᱮᱨᱮᱡ ᱩᱛᱟᱹᱨᱚᱜᱼᱟ ᱱᱚᱣᱟ ᱦᱚᱨ ᱨᱮ ᱱᱟᱦᱟᱜ᱾ ᱛᱚ ᱱᱚᱰᱮ ᱢᱤᱫᱴᱟᱝ ᱪᱚᱝᱠᱤᱝ ᱢᱮᱱᱥᱚᱱ ᱢᱮᱱᱛᱮ ᱢᱤᱫᱴᱟᱝ ᱡᱟᱭᱜᱟ ᱢᱮᱱᱟᱜᱼᱟ, ᱡᱟᱦᱟᱸ ᱨᱮᱫᱚ ᱤᱱᱰᱤᱭᱟᱱ ᱥᱴᱳᱨ ᱢᱮᱱᱟᱜᱼᱟ ᱱᱚᱰᱮ᱾ ᱛᱚ ᱱᱚᱰᱮ ᱜᱮ ᱱᱟᱦᱟᱜ ᱟᱵᱚ ᱵᱚᱱ ᱥᱮᱱᱚᱜᱼᱟ, ᱡᱚᱛᱚ ᱤᱱᱰᱤᱭᱟ ᱨᱮᱭᱟᱜ ᱥᱟᱢᱟᱱ ᱵᱚᱱ ᱧᱟᱢᱟ᱾ ᱦᱮᱸ, ᱱᱤᱛᱚᱝ ᱢᱟᱨᱠᱮᱴ ᱵᱚᱱ ᱦᱮᱡ ᱟᱠᱟᱱᱟ᱾ ᱱᱚᱰᱮ ᱫᱚ ᱚᱞᱢᱳᱥᱴ ᱠᱷᱟᱹᱞᱤ ᱤᱱᱰᱤᱭᱟᱱ, ᱯᱟᱠᱤᱥᱛᱟᱱ ᱟᱨ ᱵᱟᱝᱞᱟᱫᱮᱥ ᱦᱚᱲ ᱠᱚ ᱦᱤᱡᱩᱜᱼᱟ᱾ ᱟᱨ ᱱᱚᱰᱮ ᱫᱚ ᱡᱚᱛᱚᱣᱟᱜ ᱡᱚᱢ ᱧᱩ ᱠᱷᱚᱱ ᱤᱫᱤ ᱠᱟᱛᱮ, ᱦᱚᱨᱚᱜ ᱵᱟᱸᱫᱮ ᱡᱤᱱᱤᱥ ᱠᱷᱚᱱ ᱤᱫᱤ ᱠᱟᱛᱮ, ᱯᱟᱱ ᱫᱚᱠᱛᱟ ᱠᱷᱚᱱ ᱤᱫᱤ ᱠᱟᱛᱮ, ᱡᱚᱛᱚᱣᱟᱜ ᱦᱚᱝᱠᱚᱝ ᱵᱷᱤᱛᱟᱹᱨ ᱨᱮ ᱤᱱᱰᱤᱭᱟ ᱥᱟᱢᱟᱱ ᱫᱷᱚᱨᱚ ᱟᱯᱮ ᱯᱮ ᱯᱟᱱᱛᱮᱭᱟ, ᱱᱚᱰᱮ ᱯᱮ ᱦᱤᱡᱩᱜᱼᱟ, ᱱᱚᱰᱮ ᱯᱮ ᱧᱟᱢ ᱫᱟᱲᱮᱭᱟᱜᱼᱟ᱾ ᱛᱚ ᱧᱮᱞ ᱧᱮᱞ ᱛᱮ ᱤᱧ ᱦᱚᱸᱧ ᱥᱮᱱᱚᱜ ᱠᱟᱱᱟ, ᱪᱮᱫ ᱤᱧ ᱦᱟᱛᱟᱣᱟ ᱥᱮ ᱵᱟᱝᱟ᱾ ᱱᱚᱰᱮ ᱧᱮᱞ ᱯᱮ, ᱱᱚᱣᱟ ᱫᱚ ᱯᱩᱨᱟᱹ ᱤᱱᱰᱤᱭᱟᱱ ᱫᱚᱠᱟᱱ ᱞᱮᱠᱟ ᱜᱮ ᱵᱩᱡᱷᱟᱹᱜ ᱠᱟᱱᱟ᱾ ᱯᱮ ᱧᱮᱞ ᱫᱟᱲᱮᱭᱟᱜ ᱠᱟᱱᱟ, ᱱᱚᱰᱮ ᱥᱩᱱᱩᱢ ᱥᱟᱵᱚᱱ ᱡᱟᱦᱟᱸ ᱛᱤᱱᱟᱹᱜ ᱤᱱᱰᱤᱭᱟ ᱨᱮ ᱧᱟᱢᱚᱜᱼᱟ, ᱵᱟᱝᱞᱟᱫᱮᱥ ᱨᱮ ᱧᱟᱢᱚᱜᱼᱟ, ᱡᱚᱛᱚᱣᱟᱜ ᱱᱚᱰᱮ ᱧᱟᱢᱚᱜ ᱠᱟᱱᱟ᱾ ᱡᱟᱦᱟᱸ ᱛᱤᱱᱟᱹᱜ ᱡᱤᱱᱤᱥ ᱯᱮ ᱧᱮᱞ ᱫᱟᱲᱮᱭᱟᱜᱼᱟ, ᱯᱷᱮᱵᱤᱠᱩᱭᱤᱠ ᱠᱷᱚᱱ ᱤᱫᱤ ᱠᱟᱛᱮ, ᱦᱮᱭᱟᱨ ᱠᱟᱞᱟᱨ ᱠᱷᱚᱱ ᱤᱫᱤ ᱠᱟᱛᱮ, ᱟᱨ ᱱᱚᱰᱮ ᱧᱮᱞ ᱯᱮ, ᱱᱚᱰᱮ ᱠᱚᱞᱜᱮᱴ ᱠᱷᱚᱱ ᱤᱫᱤ ᱠᱟᱛᱮ, ᱟᱨ ᱱᱚᱰᱮ ᱵᱟᱫᱟᱢ ᱠᱚ ᱯᱮᱠ ᱠᱟᱛᱮ ᱪᱮᱫ ᱞᱮᱠᱟ ᱠᱚ ᱫᱚᱦᱚ ᱟᱠᱟᱫᱟ, ᱱᱚᱰᱮ ᱵᱟᱫᱟᱢ ᱠᱚ ᱫᱚᱦᱚ ᱟᱠᱟᱫᱟ᱾ ᱟᱨ ᱱᱚᱛᱮ ᱨᱮ ᱰᱨᱤᱝᱠ ᱠᱚ ᱡᱟᱦᱟᱸ ᱛᱤᱱᱟᱹᱜ ᱟᱵᱚ ᱤᱱᱰᱤᱭᱟ ᱨᱮᱵᱚᱱ ᱧᱟᱢᱟ, ᱡᱚᱛᱚᱣᱟᱜ ᱢᱮᱱᱟᱜᱼᱟ, ᱧᱩ ᱡᱤᱱᱤᱥ, ᱠᱳᱞᱰ ᱰᱨᱤᱝᱠᱥ᱾ ᱟᱨ ᱱᱚᱰᱮ ᱠᱚᱯᱷᱤ ᱠᱷᱚᱱ ᱤᱫᱤ ᱠᱟᱛᱮ ᱱᱚᱰᱮ ᱡᱚᱛᱚ ᱡᱤᱱᱤᱥ ᱯᱮ ᱧᱮᱞᱟ, ᱱᱚᱣᱟ ᱠᱚᱫᱚ ᱤᱱᱰᱤᱭᱟ ᱢᱟᱞ ᱠᱟᱱᱟ, ᱛᱚ ᱤᱱᱰᱤᱭᱟ ᱠᱷᱚᱱ ᱦᱤᱡᱩᱜᱼᱟ᱾ ᱟᱨ ᱱᱚᱰᱮ ᱡᱟᱦᱟᱸ ᱛᱤᱱᱟᱹᱜ ᱥᱮᱢᱯᱩ ᱥᱟᱵᱚᱱ ᱯᱮ ᱧᱮᱞ ᱮᱫᱟ, ᱚᱱᱟ ᱠᱚ ᱡᱚᱛᱚ᱾ ᱟᱨ ᱯᱟᱹᱨᱣᱟᱹ ᱦᱚᱸ ᱱᱚᱰᱮ ᱧᱟᱢᱚᱜᱼᱟ ᱤᱱᱰᱤᱭᱟ ᱨᱮᱭᱟᱜ᱾ ᱟᱨ ᱱᱚᱰᱮ ᱤᱱᱰᱤᱭᱟ ᱨᱮᱭᱟᱜ ᱪᱤᱯᱥ, ᱧᱮᱞ ᱫᱟᱲᱮᱭᱟᱜ ᱠᱟᱱᱟ ᱯᱮ ᱤᱱᱰᱤᱭᱟ ᱨᱮᱭᱟᱜ ᱢᱤᱠᱥᱪᱟᱨ, ᱵᱟᱫᱟᱢ, ᱡᱚᱛᱚᱣᱟᱜ᱾ ᱱᱚᱰᱮ ᱦᱚᱸ ᱠᱤᱪᱷᱩ ᱤᱱᱰᱤᱭᱟ ᱨᱮᱭᱟᱜ ᱡᱚᱢᱟᱜ ᱢᱮᱱᱟᱜ ᱜᱮᱭᱟ, ᱥᱤᱢ ᱵᱤᱞᱤ ᱠᱷᱚᱱ ᱤᱫᱤ ᱠᱟᱛᱮ ᱪᱤᱠᱮᱱ, ᱵᱮᱸᱜᱟᱱ, ᱟᱞᱩ ᱟᱨ ᱪᱤᱠᱮᱱ ᱢᱟᱥᱟᱞᱟ, ᱡᱟᱦᱟᱸ ᱛᱤᱱᱟᱹᱜ ᱫᱟᱠᱟ ᱩᱛᱩ ᱤᱱᱰᱤᱭᱟ ᱨᱮ ᱧᱟᱢᱚᱜᱼᱟ ᱚᱱᱠᱟ ᱜᱮ, ᱡᱟᱦᱟᱸ ᱞᱮᱠᱟ ᱵᱟᱝᱞᱟᱫᱮᱥ ᱠᱚᱨᱮ ᱟᱵᱚ ᱵᱚᱱ ᱡᱚᱢᱟ, ᱤᱱᱰᱤᱭᱟ ᱠᱚᱨᱮ ᱵᱚᱱ ᱡᱚᱢᱟ ᱚᱱᱠᱟ ᱜᱮ᱾ ᱛᱚ ᱱᱚᱰᱮ ᱢᱤᱫᱴᱟᱝ ᱢᱳᱵᱟᱭᱤᱞ ᱥᱴᱳᱨ ᱢᱮᱱᱟᱜᱼᱟ, ᱱᱚᱣᱟ ᱫᱚ ᱢᱳᱵᱟᱭᱤᱞ ᱥᱴᱳᱨ ᱠᱟᱱᱟ᱾ ᱟᱨ ᱱᱚᱰᱮ ᱦᱚᱸ ᱠᱤᱪᱷᱩ ᱥᱟᱢᱳᱥᱟ ᱵᱟᱜᱮᱨᱟ ᱡᱚᱛᱚ ᱱᱚᱰᱮ ᱤᱱᱰᱤᱭᱟ ᱨᱮᱭᱟᱜ, ᱱᱚᱣᱟ ᱦᱚᱸ ᱤᱱᱰᱤᱭᱟ ᱨᱮᱭᱟᱜ ᱠᱟᱱᱟ᱾ ᱛᱚ ᱱᱚᱝᱠᱟ ᱠᱤᱪᱷᱩ ᱢᱮᱱᱟᱜᱼᱟ, ᱦᱟᱹᱠᱩ ᱵᱚᱦᱚᱜ ᱠᱚ ᱫᱚᱦᱚ ᱟᱠᱟᱫᱟ, ᱧᱮᱞᱮᱫᱼᱟ ᱯᱮ, ᱡᱟᱦᱟᱸ ᱞᱮᱠᱟ ᱟᱵᱚ ᱱᱚᱨᱢᱟᱞᱤ ᱤᱱᱰᱤᱭᱟ ᱨᱮᱵᱚᱱ ᱧᱮᱞᱟ ᱚᱱᱠᱟ ᱜᱮ᱾ ᱟᱨ ᱱᱚᱰᱮ ᱦᱚᱸ ᱠᱤᱪᱷᱩ ᱤᱱᱰᱤᱭᱟ ᱨᱮᱭᱟᱜ ᱰᱨᱤᱝᱠ, ᱡᱟᱦᱟᱸ ᱤᱱᱰᱤᱭᱟ ᱨᱮᱵᱚᱱ ᱧᱩᱭᱟ, ᱚᱱᱟ ᱠᱚ ᱢᱮᱱᱟᱜᱼᱟ᱾ ᱱᱚᱰᱮ ᱥᱮᱴᱮᱨ ᱠᱟᱛᱮ ᱵᱩᱡᱷᱟᱹᱜᱼᱟ ᱤᱱᱰᱤᱭᱟ ᱨᱮ ᱠᱳᱞᱠᱟᱛᱟ ᱨᱮ ᱚᱠᱟ ᱵᱤᱨᱭᱟᱱᱤ ᱫᱚᱠᱟᱱ ᱨᱮ ᱢᱤᱱᱟᱹᱧᱟ᱾ ᱱᱚᱰᱮ ᱪᱤᱠᱮᱱ ᱵᱤᱨᱭᱟᱱᱤ, ᱢᱟᱴᱚᱱ ᱵᱤᱨᱭᱟᱱᱤ ᱡᱚᱛᱚᱣᱟᱜ ᱢᱮᱱᱟᱜᱼᱟ, ᱢᱮᱱᱠᱷᱟᱱ ᱠᱟᱹᱴᱤᱡ ᱮᱠᱥᱯᱮᱱᱥᱤᱵᱷ ᱜᱮᱭᱟ᱾ 500-600 ᱴᱟᱠᱟ ᱢᱤᱫ ᱯᱞᱮᱴ ᱵᱤᱨᱭᱟᱱᱤ᱾ ᱛᱚ ᱢᱤᱫ ᱦᱚᱲ ᱫᱷᱚᱨᱚ ᱢᱤᱫ ᱥᱟᱸᱡᱮ ᱡᱚᱢᱟ, 500 ᱴᱟᱠᱟᱭ ᱟᱹᱜᱩᱭ ᱠᱷᱟᱱ, 400-500 ᱴᱟᱠᱟ, 600 ᱴᱟᱠᱟ ᱵᱷᱤᱛᱤᱨ ᱨᱮ ᱢᱤᱫ ᱥᱟᱸᱡ ᱱᱚᱰᱮ ᱡᱚᱢ ᱨᱮᱭᱟᱜ ᱯᱮ ᱧᱟᱢ ᱫᱟᱲᱮᱭᱟᱜᱼᱟ᱾ ᱛᱚ ᱱᱚᱰᱮ ᱡᱟᱦᱟᱸ ᱛᱤᱱᱟᱹᱜ ᱦᱚᱝᱠᱚᱝ ᱵᱷᱤᱛᱤᱨ ᱨᱮ ᱣᱟᱨᱠᱟᱨ ᱢᱮᱱᱟᱜ ᱠᱚᱣᱟ, ᱡᱚᱛᱚ ᱦᱮᱡ ᱠᱟᱛᱮ ᱱᱚᱰᱮ ᱜᱮᱠᱚ ᱡᱚᱢᱟ, ᱱᱚᱰᱮ ᱜᱮᱠᱚ ᱦᱟᱛᱟᱣᱟ, ᱠᱤᱪᱨᱤᱡ ᱦᱚᱸ ᱱᱚᱰᱮ ᱜᱮᱠᱚ ᱦᱟᱛᱟᱣᱟ, ᱞᱩᱜᱽᱲᱤ ᱠᱚᱦᱚᱸ ᱡᱚᱛᱚᱣᱟᱜ ᱱᱚᱰᱮ ᱜᱮᱠᱚ ᱦᱟᱛᱟᱣᱟ᱾ ᱧᱮᱞ ᱯᱮ, ᱯᱟᱱ ᱨᱮᱭᱟᱜ ᱤᱭᱟᱹ ᱠᱚ ᱫᱚᱦᱚ ᱟᱠᱟᱫᱟ, ᱡᱟᱨᱫᱟ ᱠᱚ ᱫᱚᱦᱚ ᱟᱠᱟᱫᱟ᱾ ᱱᱚᱰᱮ ᱧᱮᱞ ᱯᱮ, ᱠᱷᱩᱭᱱᱤ ᱫᱚ, ᱠᱷᱩᱭᱱᱤ ᱫᱷᱟᱹᱵᱤᱡ ᱧᱟᱢᱚᱜ ᱠᱟᱱᱟ ᱵᱚᱭᱦᱟ᱾ ᱟᱨ ᱱᱚᱰᱮ ᱫᱚ ᱫᱟᱜ ᱵᱳᱛᱚᱞ ᱠᱚᱦᱚᱸ ᱠᱚ ᱫᱚᱦᱚ ᱟᱠᱟᱫᱟ᱾ ᱱᱚᱰᱮ ᱤᱞᱮᱠᱴᱨᱚᱱᱤᱠ ᱟᱭᱴᱮᱢ ᱠᱟᱱᱟ, ᱱᱚᱣᱟ ᱦᱚᱸ ᱤᱱᱰᱤᱭᱟᱱ ᱥᱴᱳᱨ ᱠᱟᱱ ᱜᱮᱭᱟ᱾ ᱛᱚ ᱱᱚᱰᱮ ᱢᱤᱫᱴᱟᱝ ᱤᱱᱰᱤᱭᱟᱱ ᱥᱴᱳᱨ ᱢᱮᱱᱟᱜᱼᱟ, ᱡᱟᱦᱟᱸ ᱴᱷᱮᱱ ᱫᱚ ᱠᱩᱨᱠᱩᱨᱮ, ᱢᱮᱜᱤ, ᱱᱩᱰᱩᱞᱥ, ᱡᱟᱦᱟᱸ ᱛᱤᱱᱟᱹᱜ ᱧᱟᱢᱚᱜ ᱠᱟᱱᱟ, ᱦᱩᱲᱩ ᱪᱟᱣᱞᱮ ᱠᱷᱚᱱ ᱤᱫᱤ ᱠᱟᱛᱮ, ᱥᱮ ᱦᱩᱲᱩ ᱫᱚ ᱵᱟᱝᱟ, ᱪᱟᱣᱞᱮ, ᱥᱩᱱᱩᱢ, ᱵᱩᱞᱩᱝ, ᱩᱛᱩ, ᱵᱩᱞᱩᱝ, ᱡᱟᱦᱟᱸ ᱛᱤᱱᱟᱹᱜ ᱤᱱᱰᱤᱭᱟ ᱨᱮ ᱟᱵᱚ ᱵᱚᱱ ᱡᱚᱢᱟ, ᱚᱱᱟ ᱡᱚᱛᱚ ᱡᱤᱱᱤᱥ ᱱᱚᱰᱮ ᱧᱟᱢᱚᱜ ᱠᱟᱱᱟ᱾ ᱛᱚ ᱠᱟᱹᱴᱤᱡ ᱦᱟᱭ ᱯᱨᱟᱭᱤᱥ ᱜᱮ ᱛᱟᱦᱮᱱᱟ᱾ ᱛᱚ ᱚᱱᱠᱟ ᱢᱮᱱᱟᱜᱼᱟ᱾ ᱱᱚᱰᱮ ᱦᱚᱸ ᱧᱮᱞ ᱯᱮ, ᱱᱚᱰᱮ ᱵᱤᱨᱭᱟᱱᱤ ᱠᱚᱠᱚ ᱫᱚᱦᱚ ᱟᱠᱟᱫᱟ᱾ ᱟᱨ ᱱᱚᱰᱮ ᱫᱚ ᱠᱤᱪᱷᱩ ᱯᱷᱨᱩᱴᱥ ᱠᱚ ᱟᱹᱠᱷᱨᱤᱧᱮᱜᱼᱟ, ᱧᱮᱞ ᱫᱟᱲᱮᱭᱟᱜ ᱠᱟᱱᱟ ᱯᱮ᱾ ᱟᱨ ᱱᱚᱛᱮ ᱨᱮᱦᱚᱸ ᱠᱤᱪᱷᱩ ᱜᱟᱱ ᱤᱱᱰᱤᱭᱟᱱ ᱫᱚᱠᱟᱱ ᱢᱮᱱᱟᱜᱼᱟ᱾ ᱟᱨ ᱚᱱᱛᱮ ᱨᱮᱦᱚᱸ ᱠᱤᱪᱷᱩ ᱜᱟᱱ ᱵᱤᱨᱭᱟᱱᱤ ᱠᱚᱠᱚ ᱟᱹᱠᱷᱨᱤᱧᱮᱫ ᱛᱟᱦᱮᱸᱫ᱾ ᱛᱚ ᱱᱚᱣᱟ ᱟᱨᱟᱣᱩᱱᱰ ᱮᱨᱤᱭᱟ ᱨᱮᱫᱚ ᱡᱚᱛᱚ ᱤᱱᱰᱤᱭᱟᱱ ᱥᱟᱢᱟᱱ ᱯᱮ ᱧᱟᱢᱟ᱾ ᱛᱚ ᱱᱚᱣᱟ ᱫᱚ ᱱᱚᱰᱮᱱᱟᱜ ᱞᱳᱠᱟᱞ ᱴᱮᱠᱥᱤ ᱠᱟᱱᱟ, ᱯᱮ ᱧᱮᱞ ᱫᱟᱲᱮᱭᱟᱜ ᱠᱟᱱᱟ, ᱱᱚᱝᱠᱟ ᱠᱤᱪᱷᱩ ᱧᱮᱞᱚᱜ ᱠᱟᱱᱟ ᱟᱨᱟᱜ ᱟᱨᱟᱜᱟᱜ᱾ ᱟᱨ ᱦᱟᱱᱛᱮ ᱨᱮ ᱢᱤᱫᱴᱟᱝ ᱴᱮᱠᱥᱤ ᱛᱤᱸᱜᱩ ᱟᱠᱟᱱᱟ᱾ ᱛᱚ ᱚᱱᱟᱜᱮ ᱱᱮᱠᱥᱴ ᱵᱷᱤᱰᱤᱭᱳ ᱨᱮ ᱱᱟᱦᱟᱜ ᱵᱚᱱ ᱧᱮᱞᱮᱜᱼᱟ, ᱴᱮᱠᱥᱤ ᱦᱚᱸ ᱱᱟᱦᱟᱜ ᱵᱚᱱ ᱫᱮᱡᱚᱜᱼᱟ ᱱᱟᱦᱟᱜ᱾ ᱛᱚ ᱵᱚᱭᱦᱟ, ᱱᱤᱛᱚᱜ ᱚᱱᱟ ᱤᱱᱰᱤᱭᱟᱱ ᱢᱟᱨᱠᱮᱴ ᱠᱷᱚᱱ ᱫᱟᱬᱟ ᱵᱟᱲᱟ ᱠᱟᱛᱮ ᱦᱮᱡ ᱮᱱᱟ᱾ ᱱᱤᱛᱚᱜ ᱴᱨᱟᱯᱷᱤᱠ ᱴᱷᱮᱱ ᱢᱤᱱᱟᱹᱧᱟ᱾ ᱱᱤᱛᱚᱜ ᱮᱠᱪᱩᱭᱮᱞᱤ ᱢᱮᱴᱨᱳ ᱥᱟᱵ ᱠᱟᱛᱮ ᱨᱩᱢ ᱛᱤᱧ ᱨᱩᱣᱟᱹᱲᱟ᱾ ᱛᱚ ᱧᱤᱫᱟᱹ ᱦᱚᱸ ᱧᱤᱫᱟᱹ ᱤᱫᱤᱭᱮᱱᱟ, ᱛᱮᱦᱮᱧ ᱫᱚ ᱡᱤᱨᱟᱹᱣ ᱧᱚᱜᱚᱜᱼᱟ ᱵᱚᱱ᱾ ᱟᱨ ᱵᱟᱫ ᱵᱟᱹᱠᱤ ᱡᱟᱦᱟᱸ ᱤᱱᱯᱷᱚᱨᱢᱮᱥᱚᱱ ᱢᱮᱱᱟᱜᱼᱟ, ᱡᱟᱦᱟᱸ ᱜᱮ ᱱᱟᱦᱟᱜ ᱱᱚᱰᱮ ᱫᱟᱬᱟ ᱡᱟᱭᱜᱟ ᱢᱮᱱᱟᱜᱼᱟ, ᱚᱱᱟ ᱠᱷᱚᱱᱟᱜ ᱜᱟᱯᱟ ᱱᱟᱦᱟᱜ ᱤᱧ ᱫᱟᱬᱟ ᱦᱚᱪᱚ ᱯᱮᱭᱟ᱾ ᱟᱨ ᱪᱮᱫ ᱠᱚ ᱵᱟᱲᱟᱭ ᱥᱟᱱᱟᱭᱮᱫ ᱯᱮᱭᱟ, ᱚᱱᱟ ᱠᱚᱦᱚᱸ ᱠᱚᱢᱮᱱᱴ ᱠᱟᱛᱮ ᱞᱟᱹᱭᱟᱹᱧ ᱯᱮ ᱱᱮᱠᱥᱴ ᱵᱷᱤᱰᱤᱭᱳ᱾ ᱟᱨ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱞᱟᱹᱭᱟᱹᱧ ᱯᱮ᱾ ᱟᱨ ᱛᱟᱠᱤ ᱤᱧ ᱵᱟᱲᱟᱭ ᱧᱟᱢ ᱢᱟᱹᱧ ᱱᱚᱣᱟ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ, ᱱᱮᱠᱥᱴ ᱵᱷᱤᱰᱤᱭᱳ ᱨᱮ ᱪᱮᱫ ᱟᱨ ᱠᱚᱵᱚᱱ ᱮᱠᱥᱯᱞᱳᱨᱟ᱾ ᱟᱨ ᱵᱷᱚᱭᱮᱥ ᱠᱳᱣᱟᱞᱤᱴᱤ, ᱵᱷᱤᱰᱤᱭᱳ ᱠᱳᱣᱟᱞᱤᱴᱤ ᱠᱚ ᱤᱢᱯᱨᱩᱵᱷ ᱟᱠᱟᱱᱟ ᱥᱮ ᱵᱟᱝᱟ ᱞᱟᱹᱭ ᱯᱮ, ᱪᱮᱫᱟᱜ ᱥᱮ ᱤᱧ ᱱᱤᱛᱚᱜ ᱢᱟᱭᱤᱠ ᱦᱚᱸᱧ ᱤᱭᱩᱡᱽ ᱮᱜᱼᱟ, ᱠᱮᱢᱮᱨᱟ ᱵᱟᱨᱭᱟ ᱯᱮᱭᱟᱧ ᱤᱭᱩᱡᱽ ᱮᱫᱟ, ᱟᱨ ᱡᱚᱛᱚ ᱠᱤᱪᱷᱩ ᱤᱢᱯᱨᱩᱵᱷ ᱟᱠᱟᱱᱟ᱾ ᱢᱟᱲᱟᱝ ᱫᱚ ᱯᱷᱳᱱ ᱛᱮ ᱵᱷᱤᱰᱤᱭᱳ ᱵᱚᱱ ᱵᱮᱱᱟᱣ ᱛᱟᱦᱮᱸᱫ, ᱛᱚ ᱱᱤᱦᱟᱹᱛᱤ ᱠᱚᱢᱮᱱᱴ ᱯᱮ ᱚᱱᱟ ᱠᱚᱦᱚᱸ᱾ ᱟᱨ I hope ᱟᱯᱮ ᱯᱟᱞᱮ ᱵᱷᱤᱰᱤᱭᱳ ᱯᱮ ᱠᱩᱥᱤᱭᱟᱜ ᱠᱟᱱᱟ᱾ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ, ᱤᱱᱴᱟᱨᱮᱥᱴᱤᱝ ᱵᱷᱤᱰᱤᱭᱳ ᱨᱮ, ᱟᱨᱦᱚᱸ ᱱᱟᱯᱟᱭ ᱵᱷᱤᱰᱤᱭᱳ ᱱᱟᱜ ᱤᱧ ᱵᱮᱱᱟᱣᱟ ᱱᱮᱠᱥᱴ ᱵᱷᱤᱰᱤᱭᱳ᱾ ᱛᱚ ᱢᱟ ᱚᱱᱟᱜᱮ, ᱵᱟᱭ᱾ ᱱᱮᱠᱥᱴ ᱵᱷᱤᱰᱤᱭᱳ ᱱᱤᱭᱟᱹᱛᱮ ᱦᱮᱡ ᱠᱟᱛᱮ ᱧᱮᱞ ᱯᱮ᱾ ᱱᱚᱣᱟ ᱢᱟ ᱮᱛᱚᱦᱚᱵ ᱠᱟᱱᱟ ᱦᱚᱝᱠᱚᱝ ᱥᱤᱨᱤᱡᱽ ᱨᱮᱭᱟᱜ, ᱛᱚ ᱢᱟᱲᱟᱝ ᱥᱮᱫ ᱫᱚ ᱟᱨᱦᱚᱸ ᱠᱟᱹᱴᱤᱡ ᱵᱮᱥ ᱵᱮᱥ ᱵᱷᱤᱰᱤᱭᱳ ᱵᱚᱱ ᱵᱮᱱᱟᱣᱟ᱾